ᱡᱟᱦᱮᱨ ᱜᱟᱲ ᱨᱮ ᱵᱚᱸᱜᱟ ᱵᱩᱨᱩ ᱠᱚ ᱴᱷᱮᱱ ᱟᱞᱮ ᱠᱟᱛᱞᱟᱜᱚᱲᱟ ᱠᱷᱮᱨᱣᱟᱞ ᱜᱟᱭᱟᱱ ᱜᱟᱶᱛᱟ ᱯᱟᱦᱴᱟ ᱥᱮᱱ ᱠᱷᱚᱱ ᱦᱚᱸ ᱚᱱᱟ ᱛᱟᱭᱚᱢ ᱛᱮ ᱦᱩᱰᱤᱧ ᱦᱩᱰᱤᱧ ᱵᱚᱭᱦᱟ ᱢᱤᱥᱨᱟ ᱠᱚ ᱴᱷᱮᱱ ᱫᱚ ᱟᱞᱮᱭᱟᱜ ᱫᱩᱞᱟᱹᱲ ᱛᱷᱩᱢ᱾ ᱢᱟ ᱮᱱᱠᱷᱟᱱ ᱚᱱᱚᱞᱤᱭᱟᱹ ᱨᱟᱢᱪᱟᱸᱫᱽ ᱴᱩᱰᱩᱭ ᱚᱞ ᱩᱫᱩᱜ ᱟᱠᱟᱫ, ᱢᱟᱱᱚᱛᱟᱱ ᱯᱨᱚᱥᱟᱱᱛᱚ ᱴᱩᱰᱩᱭ ᱥᱟᱯᱲᱟᱣ ᱥᱟᱨᱫᱮ ᱟᱠᱟᱫ ᱯᱩᱛᱷᱤ ᱧᱩᱛᱩᱢ ᱩᱭᱦᱟᱹᱨ ᱢᱮ ᱥᱟᱱᱛᱟᱲ᱾ ᱯᱩᱛᱷᱤ ᱧᱩᱛᱩᱢ ᱩᱭᱦᱟᱹᱨ ᱢᱮ ᱥᱟᱱᱛᱟᱲ᱾ ᱢᱟ ᱮᱱᱠᱷᱟᱱ ᱥᱟᱱᱟᱢ ᱠᱚ ᱞᱩᱛᱩᱨ ᱵᱤᱨ ᱠᱟᱛᱮ ᱧᱮᱞ ᱛᱟᱵᱚᱱ ᱯᱮ᱾ ᱛᱤᱨᱩᱵ ᱠᱟᱛᱮ ᱟᱛᱮᱱ ᱛᱟᱵᱚᱱ ᱯᱮ᱾ ᱯᱩᱛᱷᱤ ᱧᱩᱛᱩᱢ ᱩᱫᱩᱜ ᱥᱚᱫᱚᱨ ᱮᱫᱟᱞᱮ ᱠᱟᱛᱞᱟᱜᱚᱲᱟ ᱠᱷᱮᱨᱣᱟᱞ ᱜᱟᱭᱟᱱ ᱜᱟᱶᱛᱟ ᱯᱟᱦᱴᱟ ᱥᱮᱱ ᱠᱷᱚᱱ᱾ ᱨᱮᱦᱚᱸ ᱚᱲᱟᱜ ᱨᱮ ᱠᱟᱹᱢᱤ ᱜᱮ ᱵᱟᱢ ᱥᱟᱹᱛ ᱫᱟᱲᱮᱭᱟᱜᱼᱟ᱾ ᱡᱚᱜ ᱨᱟᱪᱟ ᱵᱟᱹᱴᱤ ᱥᱟᱹᱛ ᱠᱟᱛᱮ ᱛᱤᱠᱤᱱ ᱛᱟᱨᱟᱥᱤᱧ ᱠᱮᱫᱟ᱾ ᱡᱚᱛᱚ ᱦᱚᱲ ᱵᱚᱦᱚᱜ ᱨᱮ ᱦᱟᱥᱟ ᱠᱟᱹᱢᱤ ᱠᱚ ᱪᱟᱞᱟᱣ ᱟᱠᱟᱱᱟ᱾ ᱱᱮ ᱦᱚᱲ ᱢᱟ ᱠᱟᱹᱢᱤ ᱜᱮ ᱵᱟᱢ ᱥᱟᱹᱛᱟ, ᱚᱠᱟᱨᱮ ᱟᱫᱚᱢ ᱪᱟᱞᱟᱜᱼᱟ? ᱢᱟᱥᱮᱧ ᱮᱠᱞᱟ ᱟᱠᱟᱱᱟ᱾ ᱢᱟᱨᱟᱝ ᱫᱟᱹᱭ ᱦᱚᱸ ᱱᱟᱢᱟᱞᱮ ᱪᱟᱞᱟᱣ ᱟᱠᱟᱱᱟ᱾ ᱮᱠᱞᱟ ᱫᱚ ᱟᱫᱚ ᱛᱤᱨᱮ ᱪᱮᱫ ᱮ ᱪᱤᱠᱟᱹᱭᱟ? ᱫᱟᱫᱟ ᱦᱚᱸ ᱦᱟᱥᱟ ᱠᱟᱹᱢᱤ ᱪᱟᱞᱟᱣ ᱟᱠᱟᱱᱟ᱾ ᱪᱮᱫ ᱠᱟᱹᱴᱤᱡ ᱥᱟᱶ ᱥᱟᱶᱤᱧ ᱜᱚᱲᱚᱣᱟᱭ ᱠᱮᱭᱟ, ᱚᱱᱟ ᱦᱚᱸ ᱵᱟᱹᱧ ᱫᱟᱲᱮᱭᱟᱜ ᱠᱟᱱᱟ᱾ ᱚᱲᱟᱜ ᱨᱮ ᱠᱟᱹᱢᱤ ᱜᱮ ᱵᱟᱹᱧ ᱥᱟᱹᱛ ᱮᱫᱟ᱾ ᱡᱚᱜ ᱨᱟᱪᱟ, ᱵᱟᱹᱴᱤ ᱞᱚᱴᱟ ᱜᱟᱥᱟᱣ ᱛᱮᱜᱮ ᱛᱤᱠᱤᱱ ᱥᱟᱨᱟᱥᱤᱧᱟ᱾ ᱟᱫᱚ ᱚᱠᱟ ᱨᱮᱫᱚᱧ ᱪᱟᱞᱟᱜᱼᱟ ᱢᱟᱥᱮ? ᱫᱤᱫᱤ ᱦᱚᱸ ᱥᱮᱛᱟᱜ ᱨᱮ ᱵᱮᱨᱮᱫ ᱠᱟᱛᱮ ᱯᱨᱟᱭᱵᱷᱮᱴ ᱮ ᱪᱟᱞᱟᱜᱼᱟ, ᱚᱠᱟ ᱨᱮ ᱠᱟᱹᱴᱤᱡ ᱮ ᱜᱚᱲᱚ ᱧᱚᱜ ᱟᱹᱧᱟᱹ᱾ ᱮᱭᱟ ᱢᱟᱨᱟᱝ, ᱢᱟ ᱛᱟᱦᱞᱮ ᱟᱢ ᱫᱚ ᱚᱱᱠᱟ ᱜᱮ ᱪᱟᱞᱟᱜ ᱢᱮ᱾ ᱟᱨ ᱤᱧ ᱫᱚ ᱚᱲᱟᱜ ᱥᱮᱫ ᱤᱧ ᱪᱟᱞᱟᱣ ᱞᱮᱱ ᱜᱮ᱾ ᱦᱳᱭ ᱥᱮ? ᱟᱨ ᱜᱟᱯᱟ ᱚᱱᱠᱟ ᱜᱮ ᱦᱟᱸᱜ ᱦᱚᱦᱚᱣᱟᱹᱧ ᱛᱟᱞᱟᱝ ᱢᱮ᱾ ᱜᱟᱛᱮ ᱜᱟᱛᱮ ᱟᱨᱚ ᱦᱟᱥᱟ ᱠᱟᱹᱢᱤ ᱞᱟᱝ ᱪᱟᱞᱟᱜᱼᱟ᱾ ᱦᱩᱰᱤᱧ ᱵᱟᱹᱦᱩ᱾ ᱦᱮᱸ ᱜᱳ, ᱵᱤᱴᱤ ᱫᱚ? ᱯᱨᱟᱭᱵᱷᱮᱴ ᱮ ᱪᱟᱞᱟᱣ ᱟᱠᱟᱱᱟ? ᱟᱨ ᱱᱤᱛᱚᱜ ᱦᱚᱸ? ᱦᱮᱸ, ᱦᱮᱡ ᱱᱟᱞᱤᱧ᱾ ᱮ ᱜᱳ, ᱠᱟᱹᱴᱤᱡ ᱫᱟᱜ ᱮᱢᱟᱞᱤᱧ ᱵᱮᱱ ᱥᱮ, ᱫᱚᱢᱮ ᱫᱟᱜ ᱛᱮᱛᱟᱝ ᱠᱟᱜ ᱞᱤᱧᱟᱹ᱾ ᱵᱟᱝ, ᱦᱩᱭ ᱠᱟᱱᱟ, ᱦᱩᱭ ᱠᱟᱱᱟ᱾ ᱞᱟᱹᱭ ᱫᱟᱞᱤᱧ, ᱵᱤᱴᱤ ᱫᱚ ᱱᱩᱱᱟᱹᱜ ᱵᱮᱲᱟᱭᱮᱱᱟ ᱟᱨ ᱯᱨᱟᱭᱵᱷᱮᱴ ᱠᱷᱚᱱ ᱱᱤᱛᱚᱜ ᱦᱚᱸ ᱟᱹᱣᱨᱤ ᱦᱤᱡᱩᱜᱼᱟ᱾ ᱟᱹᱣᱨᱤ ᱨᱩᱣᱟᱹᱲᱟ ᱫᱟᱫᱟ᱾ ᱢᱮᱱᱠᱷᱟᱱ ᱱᱮ ᱜᱮ ᱨᱩᱣᱟᱹᱲ ᱦᱤᱡᱩᱜᱼᱟ ᱦᱟᱸᱜ᱾ ᱚᱱᱟ ᱜᱮᱛᱚ᱾ ᱟᱨ ᱚᱠᱟ ᱞᱮᱠᱟᱞᱤᱧ ᱟᱸᱡᱚᱢᱮᱜᱼᱟ, ᱦᱟᱥᱟ ᱜᱟᱰᱟ ᱨᱮᱠᱚ ᱢᱮᱱᱮᱫ ᱛᱟᱦᱮᱱᱟ, ᱮᱭᱟ ᱜᱟᱣᱛᱚᱢ ᱫᱟᱫᱟ, ᱟᱢᱟᱜ ᱠᱚᱯᱟᱞ ᱫᱚ ᱠᱷᱩᱞᱟᱹᱣ ᱟᱠᱟᱱ ᱛᱟᱢᱟ᱾ ᱟᱢᱨᱮᱱ ᱵᱤᱴᱤ ᱵᱟᱝ, ᱩᱱᱤ ᱟᱵᱚᱨᱮᱱ ᱢᱮᱢᱵᱟᱨ ᱵᱟᱹᱵᱩ ᱚᱱᱞᱟᱭᱤᱱ ᱛᱮ ᱧᱮᱞ ᱠᱮᱫᱟ, ᱚᱱᱟ ᱢᱳᱵᱟᱭᱤᱞ, ᱟᱹᱞᱤᱧ ᱚᱱᱟ ᱠᱚ ᱵᱟᱹᱞᱤᱧ ᱵᱩᱡᱟ, ᱢᱩᱨᱠᱷᱟᱹ ᱥᱩᱨᱠᱷᱟᱹ ᱦᱚᱲ ᱟᱹᱞᱤᱧ ᱫᱚ᱾ ᱦᱮᱸ ᱫᱟᱫᱟ, ᱥᱟᱹᱨᱤ ᱜᱮᱠᱚ ᱞᱟᱹᱭᱟ ᱦᱚᱲ ᱫᱚ᱾ ᱵᱷᱟᱹᱜᱤ ᱱᱟᱢᱵᱟᱨ ᱛᱮ ᱯᱟᱥ ᱠᱟᱫᱟ ᱥᱮ ᱪᱮᱫ? ᱦᱮᱸ, ᱦᱮᱸ, ᱵᱷᱟᱹᱜᱤ ᱱᱟᱢᱵᱟᱨ ᱜᱮ ᱢᱟᱫᱽᱫᱷᱚᱢᱤᱠ ᱨᱮ ᱧᱟᱢ ᱟᱠᱟᱫᱟ᱾ ᱟᱨ ᱱᱩᱭ ᱜᱤᱫᱽᱨᱟᱹ ᱮᱢᱚᱱᱮ ᱫᱮᱨᱤ ᱟᱠᱟᱫᱟᱭ᱾ ᱚᱱᱟ ᱜᱮ ᱫᱟᱫᱟ, ᱯᱟᱪᱷᱮ ᱢᱟᱥᱴᱟᱨ ᱠᱚ ᱚᱱᱟ ᱜᱮ ᱵᱩᱡᱷᱟᱹᱣ ᱵᱟᱲᱟ ᱟᱠᱚ ᱠᱟᱱᱟ, ᱚᱱᱟᱛᱮ ᱦᱚᱭᱛᱳ ᱵᱤᱞᱚᱢ ᱟᱠᱟᱱᱟ᱾ ᱛᱟ ᱦᱩᱭᱩᱜᱼᱟ ᱵᱟᱹᱵᱩ᱾ ᱵᱟᱲᱟᱭ ᱢᱮ ᱫᱟᱫᱟ, ᱛᱤᱱᱟᱹᱜ ᱯᱟᱨᱥᱮᱱᱴᱮᱡᱽ ᱮ ᱧᱟᱢ ᱟᱠᱟᱫᱟ? ᱛᱤᱱᱟᱹᱜ ᱵᱟᱹᱵᱩ? 85 ᱮ ᱧᱟᱢ ᱟᱠᱟᱫᱟ᱾ ᱢᱟᱱᱮ 85᱾ ᱚ, ᱟᱪᱪᱷᱟ, ᱟᱪᱪᱷᱟ᱾ ᱵᱷᱟᱹᱜᱤ ᱵᱮᱱ ᱵᱩᱡᱷᱟᱹᱣ ᱟᱹᱞᱤᱧᱟ᱾ ᱚᱱᱟ ᱪᱮᱫ ᱵᱮᱱ ᱢᱮᱱ ᱠᱮᱫᱟ ᱦᱟᱸᱜ, ᱚᱱᱟ ᱵᱟᱹᱞᱤᱧ ᱵᱩᱡᱽ ᱫᱟᱲᱮᱭᱟᱜᱼᱟ᱾ ᱟᱹᱞᱤᱧ ᱫᱚ ᱪᱮᱫ ᱢᱩᱨᱠᱷᱟᱹ ᱥᱩᱨᱠᱷᱟᱹ ᱦᱚᱲ ᱵᱟᱹᱵᱩ᱾ ᱦᱮᱸ ᱛᱚ ᱥᱮ᱾ ᱦᱮᱸ ᱛᱚ᱾ ᱵᱟᱹᱦᱩ, ᱟᱨ ᱪᱮᱫ ᱞᱮᱠᱟ ᱵᱮᱱ ᱧᱮᱞᱚᱜ ᱠᱟᱱᱟ? ᱫᱟᱠᱟ ᱫᱟᱜ ᱢᱟᱹᱰᱤ ᱫᱚᱵᱮᱱ ᱡᱚᱢ ᱟᱠᱟᱫᱼᱟ ᱥᱮ ᱵᱟᱝᱟ ᱟᱵᱮᱱ ᱫᱚ? ᱚᱲᱟᱜ ᱨᱮᱭᱟᱜ ᱠᱟᱹᱢᱤ ᱜᱮ ᱵᱟᱹᱞᱤᱧ ᱥᱟᱹᱛ ᱫᱟᱲᱮ ᱟᱠᱟᱫᱟ ᱫᱟᱫᱟ᱾ ᱚᱱᱟ ᱛᱮᱜᱮ ᱛᱚ ᱟᱹᱣᱨᱤ ᱞᱤᱧ ᱡᱚᱢᱟ᱾ ᱱᱚᱜᱼᱚᱭ ᱟᱯᱮ ᱫᱚᱯᱮ ᱨᱩᱣᱟᱹᱲ ᱦᱮᱡ ᱮᱱᱟ, ᱥᱟᱶ ᱥᱟᱶ ᱜᱮ ᱦᱟᱸᱜ ᱪᱚᱸᱫᱟ ᱵᱟᱥᱟᱝ ᱠᱟᱛᱮ ᱵᱚᱱ ᱡᱚᱢᱟ᱾ ᱦᱮᱸ ᱛᱚ, ᱟᱵᱮᱱ ᱫᱚ ᱛᱩᱯᱩ ᱯᱷᱟᱨᱪᱟ ᱠᱟᱛᱮ ᱫᱟᱠᱟ ᱢᱟᱹᱰᱤ ᱠᱚ ᱡᱚᱢ ᱵᱮᱱ᱾ ᱟᱨ ᱟᱹᱞᱤᱧ ᱫᱚ ᱵᱤᱴᱤ ᱚᱱᱛᱮ ᱠᱷᱚᱱ ᱞᱤᱧ ᱧᱮᱞ ᱟᱹᱜᱩᱭᱮ ᱠᱟᱱᱟ᱾ ᱦᱳᱭ ᱥᱮ? ᱦᱳᱭ ᱫᱟᱫᱟ᱾ ᱚ, ᱵᱤᱴᱤ ᱫᱚ ᱯᱚᱨᱮ ᱛᱮᱞᱤᱧ ᱧᱮᱞ ᱟᱹᱜᱩᱭᱮᱭᱟ᱾ ᱟᱨ ᱵᱟᱹᱫᱽ ᱨᱮ ᱡᱟᱹᱱᱤᱡ ᱢᱮᱨᱚᱢ ᱵᱚᱱ ᱛᱚᱞ ᱟᱠᱟᱫ ᱠᱚᱣᱟ, ᱫᱟᱜ ᱠᱚᱦᱚᱸ ᱵᱟᱵᱚᱱ ᱮᱢ ᱟᱠᱟᱫ ᱠᱚᱣᱟ᱾ ᱛᱟᱦᱞᱮ ᱟᱹᱞᱤᱧ ᱫᱚ ᱪᱮᱫᱟᱜ ᱵᱟᱝᱞᱤᱧ ᱮᱢ ᱦᱚᱴᱚ ᱟᱠᱚᱣᱟ? ᱟᱵᱮᱱ ᱫᱚ ᱟᱞᱚᱵᱮᱱ ᱪᱟᱞᱟᱜᱼᱟ᱾ ᱟᱵᱮᱱ ᱫᱚ ᱠᱚᱞ ᱨᱮ ᱛᱩᱯᱩ ᱯᱷᱟᱨᱪᱟ ᱵᱮᱱ ᱟᱨ ᱫᱟᱠᱟ ᱢᱟᱹᱰᱤ ᱠᱚ ᱡᱚᱢ ᱵᱮᱱ᱾ ᱟᱹᱞᱤᱧ ᱵᱤᱴᱤ ᱞᱤᱧ ᱧᱮᱞ ᱟᱹᱜᱩᱭᱮ ᱠᱟᱱᱟ᱾ ᱟᱨ ᱦᱟᱸᱜ ᱢᱤᱫ ᱫᱷᱟᱣ ᱛᱮ ᱟᱹᱞᱤᱧ ᱫᱚ ᱦᱟᱸᱜ ᱞᱤᱧ ᱡᱚᱢᱟ ᱦᱟᱸᱜ, ᱦᱮᱸ? ᱦᱮᱸ ᱫᱟᱫᱟ, ᱦᱟᱥᱟ ᱠᱟᱹᱢᱤ ᱫᱚ ᱟᱹᱰᱤ ᱞᱚᱜᱚᱱ ᱯᱮ ᱦᱤᱡᱩᱜ ᱠᱟᱱ ᱫᱚ᱾ ᱪᱮᱠᱟ ᱠᱟᱛᱮ ᱯᱮ ᱠᱟᱹᱢᱤᱭᱮᱫ ᱛᱮ? ᱛᱮᱦᱮᱧ ᱫᱚ ᱵᱟᱹᱦᱩ ᱵᱮᱥᱤ ᱧᱚᱜ ᱞᱮ ᱠᱟᱹᱢᱤ ᱠᱮᱫᱟ, ᱦᱚᱲ ᱠᱚᱢ ᱧᱚᱜ ᱞᱮ ᱛᱟᱦᱮᱸ ᱠᱟᱱᱟ ᱥᱮ᱾ ᱟᱫᱚ ᱩᱱᱠᱤᱱ ᱢᱮᱢᱵᱟᱨ ᱛᱟᱹᱠᱤᱱ ᱠᱤᱱ ᱢᱮᱱᱫᱟ, ᱛᱮᱦᱮᱧ ᱫᱚ ᱠᱟᱹᱴᱤᱡ ᱠᱟᱹᱢᱤ ᱧᱚᱜ ᱯᱮ᱾ ᱟᱫᱚ ᱟᱹᱞᱤᱧ ᱦᱚᱸᱞᱤᱧ ᱢᱮᱱᱫᱟ, ᱦᱮᱸ ᱢᱟ, ᱛᱮᱦᱮᱧ ᱫᱚ ᱵᱟᱛᱟᱱ ᱦᱚᱸ ᱠᱟᱹᱴᱤᱡ ᱧᱟᱢ ᱟᱠᱟᱱᱟ, ᱠᱟᱹᱴᱤᱡ ᱵᱟᱹᱲᱛᱤ ᱧᱚᱜ ᱵᱚᱱ ᱠᱟᱹᱢᱤᱭᱟ, ᱛᱟᱦᱞᱮ ᱠᱷᱟᱱ ᱵᱮᱥᱤ ᱧᱚᱜ ᱯᱚᱭᱥᱟ ᱠᱚ ᱦᱩᱭᱩᱜᱼᱟ᱾ ᱚ, ᱟᱹᱞᱤᱧ ᱦᱚᱸ ᱠᱟᱹᱢᱤ ᱠᱚᱞᱤᱧ ᱥᱟᱹᱛ ᱫᱟᱲᱮᱭᱟᱜ ᱠᱷᱟᱱ ᱢᱤᱫ ᱫᱤᱱ ᱵᱟᱨ ᱫᱤᱱ ᱫᱚᱞᱤᱧ ᱪᱟᱞᱟᱣ ᱠᱚᱜ ᱜᱮᱭᱟ, ᱟᱫᱚ ᱱᱚᱜᱼᱚᱭ ᱠᱟᱹᱢᱤ ᱠᱚ ᱵᱟᱹᱞᱤᱧ ᱥᱟᱹᱛ ᱫᱟᱲᱮᱭᱟᱜ ᱠᱟᱱᱟ᱾ ᱵᱟᱝ, ᱵᱟᱝ᱾ ᱟᱹᱞᱤᱧ ᱛᱟᱦᱮᱱ ᱛᱮ ᱟᱵᱮᱱ ᱠᱟᱹᱢᱤ ᱵᱮᱱ ᱪᱟᱞᱟᱜᱼᱟ, ᱚᱱᱟ ᱫᱚ ᱚᱠᱟ ᱞᱮᱠᱟ ᱵᱟᱝ ᱡᱩᱛᱩᱜᱼᱟ? ᱵᱤᱠᱩᱞ ᱡᱤ ᱪᱮᱫ ᱦᱚᱸ ᱵᱟᱹᱱᱩᱭᱟ, ᱟᱹᱞᱤᱧ ᱛᱚ ᱢᱟᱨᱟᱝ ᱫᱟᱫᱟ ᱢᱮᱱᱟᱜ ᱞᱤᱧᱟᱹ᱾ ᱦᱚᱲ ᱪᱮᱫ ᱠᱚ ᱢᱮᱱᱟ? ᱵᱟᱠᱚ ᱢᱮᱱᱟ, ᱵᱚᱠᱚᱛ ᱛᱮᱫ ᱵᱚᱸᱜᱟ ᱛᱟᱞᱟ ᱟᱠᱟᱱ ᱛᱤᱧ᱾ ᱵᱚᱠᱚᱛ ᱵᱟᱹᱦᱩ ᱛᱟᱭ ᱰᱟᱝᱨᱤ ᱞᱮᱠᱟᱭ ᱠᱷᱟᱴᱟᱣ ᱠᱟᱱᱟ᱾ ᱵᱟᱝ ᱵᱟᱹᱦᱩ, ᱡᱟᱦᱟᱸ ᱛᱤᱱᱟᱹᱜ ᱫᱤᱱ ᱟᱹᱞᱤᱧ ᱞᱤᱧ ᱫᱟᱲᱮᱭᱟᱜᱼᱟ, ᱩᱱᱟᱹᱜ ᱫᱤᱱ ᱫᱚ ᱟᱵᱮᱱ ᱫᱚ ᱵᱟᱦᱨᱮ ᱠᱟᱹᱢᱤ ᱫᱚ ᱟᱞᱚᱵᱮᱱ ᱪᱟᱞᱟᱜᱼᱟ᱾ ᱚᱱᱟ ᱦᱚᱛᱮᱡ ᱛᱮ ᱟᱵᱮᱱᱤᱡ ᱫᱟᱹᱭ ᱱᱟᱢᱟᱞ ᱞᱤᱧ ᱵᱷᱮᱡᱟ ᱟᱠᱟᱫᱮᱭᱟ᱾ ᱥᱮ ᱡᱟ ᱠᱚᱲᱟ ᱠᱟᱛᱷᱟ ᱛᱮ ᱡᱟᱦᱟᱸᱭᱮᱱ ᱜᱮ, ᱟᱹᱞᱤᱧ ᱫᱚ ᱠᱟᱹᱴᱤᱡ ᱢᱮᱨᱚᱢ ᱠᱚ ᱫᱟᱜ ᱠᱚᱞᱤᱧ ᱮᱢ ᱦᱚᱴᱚ ᱠᱚᱣᱟ, ᱟᱨ ᱞᱤᱧ ᱩᱪᱟᱹᱲ ᱵᱟᱲᱟ ᱦᱚᱴᱚ ᱠᱟᱠᱚ ᱠᱟᱱᱟ, ᱦᱳᱭ ᱥᱮ? ᱦᱳᱭ, ᱦᱳᱭ᱾ ᱟᱨ ᱵᱤᱴᱤ ᱚᱱᱛᱮ ᱛᱚᱨᱟ ᱞᱤᱧ ᱧᱮᱞ ᱟᱹᱜᱩ ᱛᱚᱨᱟᱭᱮ ᱠᱟᱱᱟ, ᱦᱮᱸ? ᱟᱹᱵᱤᱱ ᱫᱚ ᱚᱲᱟᱜ ᱠᱚᱨᱮᱱᱟᱜ ᱜᱮ ᱠᱟᱹᱢᱤ ᱵᱟᱲᱟᱭ ᱵᱮᱱ, ᱴᱷᱤᱠ ᱜᱮᱭᱟ? ᱦᱮᱸ, ᱦᱮᱸ᱾ ᱦᱟᱯᱮ, ᱦᱟᱯᱮ, ᱱᱚᱣᱟ ᱠᱚ ᱠᱟᱹᱴᱤᱡ ᱞᱤᱧ ᱥᱟᱢᱴᱟᱣ ᱵᱟᱲᱟ ᱠᱟᱜ ᱞᱮᱜᱮ᱾ ᱫᱟᱠᱟ ᱚᱱᱟ ᱜᱮ ᱪᱚᱸᱫᱟ ᱠᱟᱜ ᱞᱮᱜᱮ᱾ ᱥᱚᱨᱠᱟᱨ ᱯᱟᱦᱴᱟ ᱥᱮᱫ ᱠᱷᱚᱱ ᱟᱨᱚ ᱢᱟᱨᱟᱝ ᱢᱟᱨᱟᱝ ᱠᱚᱞᱮᱡᱽ ᱠᱚᱨᱮ ᱯᱟᱲᱦᱟᱜ ᱨᱮᱱᱟᱜ ᱥᱠᱚᱞᱟᱨᱥᱤᱯ ᱴᱟᱠᱟ ᱧᱟᱢ ᱨᱮᱱᱟᱜ ᱯᱷᱚᱨᱚᱢ ᱦᱮᱡ ᱠᱟᱱ ᱛᱟᱢᱟ? ᱚ ᱜᱚᱢᱠᱮ, ᱚᱱᱟ ᱫᱚ ᱟᱞᱮ ᱠᱚᱫᱚ ᱵᱟᱞᱮ ᱵᱩᱡᱷᱟᱹᱣᱟ ᱛᱚ, ᱟᱯᱮ ᱠᱚᱜᱮ ᱯᱮ ᱵᱩᱡᱟ ᱚᱱᱟ ᱠᱚᱫᱚ᱾ ᱚᱱᱟ ᱛᱮᱜᱮ ᱢᱟᱨᱟᱝ ᱵᱟ ᱥᱚᱸᱜᱮ ᱠᱟᱹᱴᱤᱡ ᱞᱤᱧ ᱨᱚᱯᱚᱲ ᱠᱚᱜᱼᱟ, ᱚᱱᱟ ᱵᱟᱠᱷᱨᱟ ᱛᱮ ᱧᱩᱛᱩᱢ ᱠᱚ ᱵᱟᱵᱚᱱ ᱧᱟᱢᱟ᱾ ᱦᱮᱸ, ᱵᱚᱪᱷᱚᱨ ᱨᱮ ᱪᱟᱞᱟᱜ ᱠᱟᱱ ᱪᱤᱠᱟᱹ ᱵᱟᱵᱮ ᱨᱩᱣᱟᱹᱲ ᱦᱤᱡᱩᱜ ᱠᱟᱱᱟ ᱦᱟᱸᱜ? ᱠᱟᱹᱴᱤᱡ ᱡᱤᱨᱟᱹᱣ ᱦᱟᱛᱟᱲᱚᱜ ᱵᱮᱱ᱾ ᱚᱱᱠᱟ ᱫᱚ ᱵᱟᱝ, ᱟᱹᱞᱤᱧ ᱟᱨᱚ ᱚᱱᱛᱮ ᱨᱮ ᱠᱟᱹᱢᱤ ᱢᱮᱱᱟᱜ ᱛᱟᱹᱞᱤᱧᱟ, ᱟᱨᱚ ᱚᱱᱠᱟ ᱜᱮ ᱟᱵᱚ ᱟᱹᱛᱩ ᱨᱮ ᱟᱭᱢᱟ ᱜᱤᱫᱽᱨᱟᱹ ᱢᱮᱱᱟᱜ ᱠᱚᱣᱟ, ᱵᱤᱴᱤ ᱥᱩᱢᱩᱝ ᱫᱚ ᱵᱟᱝᱟ᱾ ᱩᱱᱠᱩ ᱢᱟᱹᱡᱷᱤ ᱚᱲᱟᱜ ᱚᱱᱛᱮ ᱨᱮ ᱚᱲᱟᱜ ᱛᱟᱠᱚ ᱫᱚ ᱦᱟᱸᱜ᱾ ᱴᱷᱤᱠ ᱚᱲᱟᱜ ᱛᱮ ᱵᱟᱹᱞᱤᱧ ᱴᱷᱤᱠᱟᱹᱭ ᱛᱟᱠᱚᱣᱟ᱾ ᱩᱱᱠᱩ ᱢᱤᱫᱴᱤᱡ ᱜᱤᱫᱽᱨᱟᱹ ᱢᱮᱱᱟᱭᱟ᱾ ᱯᱟᱲᱦᱟᱜᱼᱟ ᱩᱱᱠᱩ ᱦᱚᱸ᱾ ᱦᱮᱸ ᱛᱚ, ᱟᱫᱚᱞᱤᱧ ᱢᱮᱱᱫᱟ, ᱚᱠᱟ ᱞᱮᱠᱟ ᱨᱮ ᱵᱚᱪᱷᱚᱨ ᱨᱮ ᱛᱤᱱᱟᱹᱜ ᱪᱮᱫ ᱞᱮᱠᱟ ᱠᱚ? ᱦᱚᱸ, ᱵᱟᱹᱵᱩ᱾ ᱦᱮᱸ᱾ ᱛᱤᱨᱮᱢ ᱦᱮᱡ ᱠᱟᱱᱟ ᱵᱮᱴᱟ? ᱦᱮᱸ, ᱠᱷᱟᱱᱮ ᱢᱟᱲᱟᱝ ᱜᱮ᱾ ᱟᱪᱪᱷᱟ᱾ ᱵᱮᱴᱟ, ᱪᱮᱫ ᱪᱚᱝ ᱠᱷᱚᱵᱚᱨ ᱠᱷᱚᱱ ᱮᱢ ᱟᱹᱜᱩ ᱟᱠᱟᱫ ᱞᱮᱭᱟ ᱡᱟᱹᱱᱤᱡ ᱠᱷᱟᱱ? ᱱᱟᱯᱟᱭ ᱱᱟᱯᱟᱭ ᱠᱷᱚᱵᱚᱨ ᱢᱮᱱᱟᱜᱼᱟ᱾ ᱱᱟᱯᱟᱭ ᱠᱷᱚᱵᱚᱨ ᱵᱮᱴᱟ? ᱵᱮᱴᱟ, ᱢᱟ, ᱱᱚᱜᱼᱚᱭ ᱱᱟ ᱠᱟᱜᱚᱡᱽ ᱥᱟᱠᱟᱢ ᱵᱤᱴᱤ ᱛᱟᱯᱮ ᱯᱷᱤᱞᱟᱯ ᱠᱟᱛᱮ ᱟᱢᱟᱜ ᱚᱱᱟ ᱞᱟᱛᱟᱨ ᱨᱮ ᱥᱟᱭᱤᱱ ᱞᱟᱜᱟᱜᱼᱟ, ᱦᱮᱸ? ᱚᱸᱰᱮ ᱥᱟᱭᱤᱱ ᱠᱟᱛᱮ ᱤᱧ ᱜᱮ ᱟᱬᱜᱚ ᱦᱩᱭᱩᱜᱼᱟ᱾ ᱟᱪᱪᱷᱟ ᱵᱮᱴᱟ᱾ ᱢᱟᱨᱟᱝ ᱵᱟ, ᱱᱚᱣᱟ ᱫᱚ ᱦᱩᱭᱩᱜ ᱠᱟᱱᱟ ᱚᱱᱮ ᱵᱤᱴᱤ ᱢᱟᱫᱽᱫᱷᱚᱢᱤᱠ ᱨᱮ ᱵᱟᱭ ᱨᱮᱡᱟᱞᱴ ᱠᱮᱫᱟ᱾ ᱦᱮᱸ, ᱦᱮᱸ, ᱦᱮᱸ᱾ ᱟᱫᱚ ᱚᱱᱠᱟ ᱡᱟᱦᱟᱸᱭ ᱟᱵᱚ ST ᱜᱤᱫᱟᱹᱨ ᱥᱮ ᱥᱟᱱᱛᱟᱲ ᱜᱤᱫᱟᱹᱨ ᱵᱷᱟᱞᱤ ᱵᱷᱟᱞᱤ ᱠᱚ ᱨᱮᱡᱟᱞᱴ ᱮᱫᱟ, ᱩᱱᱠᱩ ᱵᱟᱠᱷᱨᱟ ᱛᱮ ᱥᱚᱨᱠᱟᱨ ᱯᱟᱦᱴᱟ ᱥᱮᱫ ᱠᱷᱚᱱ ᱥᱟᱦᱟᱡᱽᱡᱚ ᱮᱢᱚᱜ ᱠᱟᱱᱟ᱾ ᱢᱮᱱᱫᱚ ᱪᱮᱛᱟᱱ ᱫᱷᱟᱯ ᱨᱮ ᱯᱟᱲᱦᱟᱜ ᱞᱟᱹᱜᱤᱫ ᱠᱤᱪᱷᱩ ᱴᱟᱠᱟ ᱯᱚᱭᱥᱟ ᱮᱢᱚᱜ ᱠᱟᱱᱟ᱾ ᱪᱮᱛᱟᱱ ᱫᱷᱟᱯ ᱨᱮ ᱯᱟᱲᱦᱟᱜ ᱢᱟᱱᱮ ᱛᱚ ᱵᱮᱴᱟ ᱫᱚᱢᱮ ᱠᱷᱚᱨᱪᱟ ᱢᱮᱱᱟᱜᱼᱟ᱾ ᱠᱷᱚᱨᱪᱟ ᱢᱟ ᱢᱮᱱᱟᱜ ᱜᱮ ᱢᱟᱨᱟᱝ ᱵᱟ, ᱢᱮᱱᱠᱷᱟᱱ ᱟᱵᱚ ᱫᱚ ᱨᱮᱸᱜᱮᱡ ᱱᱟᱪᱟᱨ ᱦᱚᱲ᱾ ᱠᱟᱹᱢᱤ ᱠᱟᱹᱥᱱᱤ ᱠᱟᱛᱮ ᱢᱤᱫ ᱵᱟᱨ ᱥᱮ ᱥᱚᱨᱠᱟᱨ ᱯᱟᱦᱴᱟ ᱥᱮᱫ ᱠᱷᱚᱱ ᱚᱱᱮ ᱢᱤᱫᱴᱤᱡ ᱱᱤᱭᱟᱹ ᱵᱟᱨ ᱦᱮᱡ ᱮᱱ ᱫᱚ ᱥᱴᱩᱰᱮᱱᱴ ᱠᱨᱮᱰᱤᱴ ᱠᱟᱨᱰ ᱠᱚ ᱮᱢ ᱵᱟᱠᱚ ᱥᱟᱱᱟ᱾ ᱵᱟᱝ ᱵᱮᱴᱟ᱾ ᱚᱱᱟ ᱠᱷᱚᱵᱚᱨ ᱫᱚ ᱟᱞᱮ ᱫᱚ ᱚᱠᱟ ᱨᱮᱞᱮ ᱧᱟᱢᱟ? ᱢᱟᱥᱮ ᱞᱟᱹᱭ ᱟᱞᱮ ᱵᱮᱱ ᱟᱵᱮᱱ ᱜᱮ᱾ ᱤᱧ ᱫᱚ ᱢᱩᱨᱠᱷᱚ ᱥᱩᱨᱠᱷᱚ ᱦᱚᱲ ᱵᱮᱴᱟ᱾ ᱟᱨ ᱚᱱᱟ ᱠᱚᱫᱚ ᱪᱤᱠᱟᱹᱛᱤᱧ ᱵᱩᱡᱽ ᱫᱟᱲᱮᱭᱟᱜᱼᱟ ᱩᱱᱟᱹᱜ ᱠᱷᱟᱡ ᱫᱚ? ᱵᱤᱴᱤ ᱢᱤᱫ ᱫᱤᱱ ᱫᱚ ᱢᱮᱛᱟᱫᱤᱧ ᱛᱟᱦᱮᱸᱫ᱾ ᱟᱫᱚ ᱤᱧ ᱫᱚ ᱚᱱᱟ ᱫᱚ ᱩᱱᱟᱹᱜ ᱵᱟᱹᱧ ᱫᱟᱫᱟ, ᱵᱤᱴᱤ ᱟᱨ ᱤᱧ ᱫᱚ ᱪᱮᱫ ᱠᱚᱪᱚᱝ ᱠᱩᱲᱤ ᱜᱤᱫᱽᱨᱟᱹ ᱦᱚᱲ, ᱟᱯᱮ ᱫᱚ ᱟᱨᱚ ᱡᱟᱜᱮ ᱢᱟᱨᱟᱝ ᱢᱟ ᱵᱟᱠᱚ ᱠᱚᱨᱟᱣ ᱠᱟᱫᱟ, ᱚᱱᱟ ᱢᱟ ᱛᱟᱦᱮᱸᱭᱮᱱ ᱜᱮ, ᱢᱮᱱᱠᱷᱟᱱ ᱱᱚᱣᱟ ᱠᱚᱫᱚ ᱠᱚᱨᱟᱣ ᱠᱟᱜ ᱞᱟᱹᱠᱛᱤ ᱠᱟᱱ ᱛᱟᱵᱚᱱᱟ᱾ ᱱᱚᱝᱠᱟᱱ ᱥᱚᱢᱚᱭ ᱨᱮ ᱢᱤᱫ ᱵᱟᱨ ᱜᱤᱫᱟᱹᱨ ᱠᱚ ᱩᱛᱱᱟᱹᱜ ᱛᱟᱵᱚᱱᱟ, ᱰᱟᱠᱛᱟᱨ, ᱤᱧᱡᱤᱱᱤᱭᱟᱨ ᱯᱟᱲᱦᱟᱣ ᱞᱟᱹᱜᱤᱫ ᱟᱵᱚ ᱢᱟ ᱠᱷᱚᱢᱚᱛᱟ ᱵᱟᱹᱱᱩᱜ ᱛᱟᱵᱚᱱᱟ, ᱢᱮᱱᱠᱷᱟᱱ ᱥᱚᱨᱠᱟᱨ ᱯᱟᱦᱴᱟ ᱥᱮᱫ ᱠᱷᱚᱱ ᱡᱟᱦᱟᱱᱟᱜ ᱢᱤᱫ ᱵᱟᱨ ᱩᱰᱟᱹᱝ ᱥᱟᱦᱟᱡᱽᱡᱚ ᱵᱚᱱ ᱧᱟᱢ ᱞᱮᱠᱷᱟᱱ ᱵᱚᱱ ᱯᱟᱲᱦᱟᱣ ᱫᱟᱲᱮᱭᱟᱠᱚᱣᱟ᱾ ᱚᱱᱟ ᱠᱷᱟᱱ ᱢᱟ ᱵᱮᱴᱟ ᱵᱷᱟᱹᱜᱤ ᱠᱚᱜ ᱜᱮᱭᱟ᱾ ᱵᱮᱴᱟ, ᱛᱟᱦᱞᱮ ᱱᱩᱭ ᱯᱩᱨᱩ ᱦᱚᱪᱚ ᱠᱚᱣᱟ? ᱦᱮᱸ᱾ ᱟᱨ ᱤᱧ ᱱᱚᱰᱮᱧ ᱥᱳᱭᱟ, ᱦᱮᱸ ᱥᱮ? ᱦᱮᱸ, ᱱᱚᱰᱮ ᱥᱳᱭ ᱢᱮ᱾ ᱤᱧ ᱫᱚ ᱩᱱᱠᱩ ᱢᱟᱹᱡᱷᱤ ᱚᱲᱟᱜ ᱨᱮᱱ ᱜᱤᱫᱟᱹᱨ ᱱᱟᱭ, ᱦᱮᱸ᱾ ᱱᱚᱰᱮ ᱠᱟᱹᱴᱤᱡ ᱥᱮᱱ ᱠᱚᱜ ᱢᱮ᱾ ᱦᱮᱸ, ᱵᱮᱴᱟ᱾ ᱩᱱᱠᱩᱣᱟᱜ ᱯᱷᱚᱨᱢ ᱦᱩᱭᱩᱜ ᱠᱟᱱ ᱛᱟᱠᱚᱣᱟ᱾ ᱟᱪᱪᱷᱟ᱾ ᱟᱨᱤᱧ ᱞᱟᱹᱭᱫᱟ, ᱟᱵᱚᱣᱟᱜ ᱫᱩᱣᱟᱹᱨᱤ ᱥᱚᱨᱠᱟᱨ ᱦᱩᱭᱩᱜ ᱞᱟᱹᱜᱤᱫ ᱫᱚ, ᱟᱞᱮᱭᱟᱜ ᱦᱚᱸ ᱚᱱᱟ ᱥᱟᱥᱛᱷᱚ ᱥᱟᱛᱷᱤ ᱠᱟᱨᱰ ᱵᱮᱴᱟ ᱵᱟᱹᱧ ᱠᱚᱨᱟᱣ ᱟᱠᱟᱫᱟ᱾ ᱳ ᱢᱟᱨᱟᱝᱵᱟ, ᱫᱩᱣᱟᱹᱨᱤ ᱥᱚᱨᱠᱟᱨ ᱫᱚ ᱦᱩᱭᱩᱜ ᱠᱟᱛᱷᱟ ᱜᱮ ᱛᱟᱦᱮᱸ ᱠᱟᱱᱟ, ᱢᱮᱱᱠᱷᱟᱱ ᱱᱩᱠᱩ ᱵᱷᱟᱭᱨᱟᱥ ᱜᱮᱛᱚ ᱠᱚ ᱛᱟᱭᱚᱢ ᱠᱮᱫ ᱵᱚᱱᱟ, ᱵᱟᱠᱷᱟᱱ ᱚᱱᱟ ᱢᱟ ᱟᱹᱰᱤ ᱞᱚᱜᱚᱱ ᱜᱮ ᱦᱩᱭ ᱠᱚᱜᱼᱟ᱾ ᱦᱳᱭ, ᱟᱨ ᱟᱢ ᱦᱚᱯᱚᱱ ᱜᱚᱣᱟᱜ ᱫᱚ ᱦᱩᱭ ᱟᱠᱟᱱᱟ, ᱢᱟᱱᱮ ᱟᱞᱮ ᱵᱷᱤᱱᱟᱹ ᱵᱷᱤᱱᱟᱹ ᱞᱮ ᱠᱚᱨᱟᱣ ᱮᱫᱟ, ᱢᱟᱱᱮ ᱢᱮᱥᱟ ᱫᱚ ᱢᱮᱥᱟ ᱨᱮᱜᱮ ᱦᱮᱱᱟᱜ ᱞᱮᱭᱟ, ᱟᱫᱚ ᱢᱤᱫ ᱫᱤᱱ ᱵᱷᱤᱱᱟᱹ ᱵᱷᱤᱱᱟᱹ ᱵᱚᱱ ᱠᱚᱨᱟᱣ ᱠᱟᱛᱮ ᱠᱤᱪᱷᱩ ᱥᱩᱵᱤᱫᱷᱟ, ᱚᱱᱟᱛᱮ ᱟᱢ ᱢᱟᱨᱟᱝ ᱜᱚᱣᱟᱜ ᱞᱚᱠᱠᱷᱤ ᱵᱷᱟᱱᱰᱟᱨ ᱟᱹᱣᱨᱤᱢ ᱠᱚᱨᱟᱣ ᱫᱟᱲᱮᱭᱟᱜᱼᱟ᱾ ᱟᱫᱚᱧ ᱢᱮᱱᱫᱟ ᱱᱤᱭᱟᱹ ᱫᱩᱣᱟᱹᱨᱤ ᱥᱚᱨᱠᱟᱨᱤᱧ ᱠᱚᱨᱟᱣ ᱠᱟᱜᱼᱟ, ᱦᱮᱸ, ᱟᱨ ᱟᱢ ᱦᱚᱯᱚᱱ ᱜᱚᱣᱟᱜ ᱞᱚᱠᱠᱷᱤ ᱵᱷᱟᱱᱰᱟᱨ ᱫᱚᱧ ᱠᱚᱨᱟᱣ ᱠᱟᱜᱼᱟ᱾ ᱵᱩᱡᱽ ᱫᱟᱢ? ᱟᱨ ᱟᱪᱪᱷᱟ, ᱵᱷᱟᱹᱜᱤᱢ ᱦᱮᱡ ᱠᱟᱱᱟ ᱵᱮᱴᱟ᱾ ᱟᱨ ᱚᱱᱟ ᱪᱮᱫ ᱡᱩᱢᱤ ᱡᱟᱭᱜᱟ ᱠᱚᱨᱮ ᱪᱮᱫ ᱠᱚᱠᱚ ᱢᱮᱱᱟ? ᱤᱧ ᱫᱚ ᱩᱱᱟᱹᱜ ᱵᱷᱟᱹᱜᱤ ᱵᱟᱹᱧ ᱵᱩᱡᱟ᱾ ᱪᱮᱫ ᱠᱚ ᱢᱮᱱᱟ ᱵᱮᱴᱟ, ᱞᱟᱹᱭ ᱢᱮᱥᱮ? ᱢᱟᱨᱟᱝᱵᱟ, ᱚᱱᱟ ᱫᱚ ᱠᱤᱥᱟᱱ ᱠᱨᱮᱰᱤᱴ ᱠᱟᱨᱰ, ᱟᱹᱰᱤ ᱨᱚᱠᱚᱢᱟᱜ ᱢᱮᱱᱟᱜᱼᱟ᱾ ᱥᱚᱨᱠᱟᱨ ᱱᱤᱛᱚᱜ ᱡᱟᱦᱟᱸ ᱥᱩᱵᱤᱫᱷᱟᱭ ᱮᱢᱟ ᱵᱚᱱ ᱠᱟᱱᱟ ᱵᱟᱝ, ᱦᱮᱸ᱾ ᱢᱮᱱ ᱜᱮ ᱵᱟᱝ ᱜᱟᱱᱚᱜᱼᱟ᱾ ᱫᱩᱣᱟᱨᱮ ᱥᱚᱨᱠᱟᱨ ᱢᱮᱱᱛᱮ ᱫᱚ ᱥᱩᱫᱷᱩ ᱢᱟᱛᱨᱚ ᱫᱩᱣᱟᱨᱮ ᱥᱚᱨᱠᱟᱨ ᱦᱤᱡᱩᱜ ᱠᱟᱱᱟ ᱞᱚᱠᱠᱷᱤ ᱵᱷᱟᱱᱰᱟᱨ ᱞᱟᱹᱜᱤᱫ, ᱚᱱᱟ ᱠᱟᱛᱷᱟ ᱫᱚ ᱵᱟᱝ ᱠᱟᱱᱟ᱾ ᱟᱹᱰᱤ ᱟᱭᱢᱟ ᱟᱭᱢᱟ ᱚᱸᱰᱮ ᱥᱮᱱ ᱞᱮᱱᱠᱷᱟᱱ ᱟᱹᱰᱤ ᱟᱭᱢᱟ ᱟᱭᱢᱟ ᱯᱨᱚᱠᱚᱞᱯᱚ ᱟᱲᱟᱜ ᱟᱠᱟᱫᱟ᱾ ᱟᱪᱪᱷᱟ ᱵᱮᱴᱟ, ᱚᱱᱟᱴᱟᱜ ᱯᱷᱚᱨᱚᱢ ᱠᱚ ᱤᱭᱟᱹ ᱞᱮᱱᱠᱷᱟᱱ ᱠᱟᱹᱴᱤᱡ ᱮᱢ ᱞᱟᱹᱭ ᱛᱟᱞᱟᱝᱟ, ᱦᱮᱸ? ᱟᱨ ᱪᱮᱫ ᱠᱚ ᱞᱟᱜᱟᱜᱼᱟ, ᱚᱱᱟ ᱡᱮᱨᱚᱠᱥ ᱠᱟᱛᱮᱧ ᱫᱚᱦᱚ ᱠᱟᱜᱼᱟ, ᱟᱨᱤᱧ ᱯᱩᱨᱩᱱ ᱠᱟᱛᱮᱧ ᱡᱚᱢᱟ ᱜᱚᱫ ᱠᱟᱜᱼᱟ, ᱦᱮᱸ ᱥᱮ? ᱪᱮᱫ ᱞᱮᱠᱟ? ᱦᱳᱭ, ᱦᱳᱭ, ᱢᱟ ᱱᱚᱣᱟ ᱱᱤᱭᱮ ᱢᱤᱫ ᱵᱟᱨ ᱠᱟᱛᱷᱟ ᱧᱮᱞ ᱛᱟᱞᱟᱝ ᱢᱮ, ᱛᱟᱨᱯᱚᱨ ᱤᱧ ᱫᱚ ᱚᱱᱛᱮ ᱠᱷᱚᱱ ᱨᱩᱣᱟᱹᱲ ᱦᱤᱡᱩᱜ ᱠᱟᱱ ᱛᱟᱞᱟᱝᱟ, ᱟᱪᱪᱷᱟ, ᱦᱮᱸ? ᱟᱪᱪᱷᱟ᱾ ᱨᱩᱣᱟᱹᱲ ᱥᱚᱢᱚᱭ ᱵᱚᱨᱚᱝ ᱵᱚᱞᱚ ᱠᱟᱛᱮᱧ ᱤᱫᱤ ᱛᱚᱨᱟᱭ ᱛᱟᱯᱮᱭᱟ᱾ ᱟᱪᱪᱷᱟ, ᱴᱷᱤᱠ ᱜᱮᱭᱟ᱾ ᱴᱷᱤᱠᱟᱹᱱ ᱜᱮᱭᱟ, ᱦᱮᱸ? ᱮᱭ, ᱟᱨ ᱟᱢ ᱫᱚ ᱨᱩᱣᱟᱹ ᱞᱮᱠᱟᱧ ᱧᱮᱞᱮᱫ ᱢᱮᱭᱟ᱾ ᱦᱮᱸ? ᱦᱮᱸ ᱫᱟᱫᱟ, ᱤᱧ ᱦᱚᱸ ᱦᱮᱡ ᱛᱚᱨᱟ ᱠᱷᱚᱱᱤᱧ ᱠᱚᱭᱚᱜ ᱟᱭ ᱠᱟᱱᱟ᱾ ᱚᱠᱟ ᱞᱮᱠᱟ ᱪᱚᱝ ᱜᱚᱥᱚ ᱜᱚᱥᱚ ᱧᱮᱞᱚᱜ ᱠᱟᱱᱟ, ᱦᱮᱸ ᱥᱮ ᱵᱟᱝ? ᱢᱟᱫᱟ ᱢᱟᱫᱟᱢ ᱵᱩᱡᱽ ᱮᱫᱟ? ᱵᱷᱟᱜᱮ ᱨᱤᱞᱟ ᱛᱮ ᱵᱟᱥ ᱠᱟᱫᱟ᱾ ᱟᱨ ᱵᱷᱟᱜᱮ ᱨᱮ ᱛᱟᱦᱮᱱ ᱢᱮ᱾ ᱟᱢ ᱦᱚᱛᱮᱡ ᱛᱮ ᱛᱤᱱᱟᱹᱜ ᱤᱧ ᱫᱤᱠᱩ ᱯᱩᱥᱤ ᱠᱚ ᱥᱟᱨᱦᱟᱣ ᱤᱧ ᱠᱟᱱᱟ ᱵᱤᱴᱤ᱾ ᱢᱮᱱ ᱫᱟᱠᱚ, ᱯᱷᱟᱞᱱᱟ ᱨᱮᱱ ᱠᱩᱲᱤ ᱜᱤᱫᱽᱨᱟᱹ ᱢᱟ ᱠᱷᱩᱵ ᱵᱷᱟᱜᱮ ᱨᱮᱡᱟᱞᱴ ᱟᱠᱟᱫᱟ᱾ ᱟᱫᱚ ᱤᱧ ᱦᱚᱸ ᱦᱟᱱᱮ ᱛᱮ ᱠᱚᱲᱟ ᱠᱚ ᱟᱹᱰᱤ ᱩᱥᱟᱹᱨᱤᱧ ᱵᱩᱡᱽ ᱠᱮᱫᱟ᱾ ᱦᱮᱸ ᱫᱟᱫᱟ, ᱧᱮᱞ ᱵᱮᱱ ᱥᱮ ᱱᱚᱜᱼᱚᱭ, ᱵᱤᱴᱤ ᱵᱷᱟᱹᱜᱤ ᱱᱟᱢᱵᱟᱨ ᱛᱮ ᱯᱟᱥ ᱠᱟᱛᱮ ᱥᱚᱨᱠᱟᱨ ᱠᱷᱚᱱ ᱦᱚᱸ ᱛᱤᱱᱟᱹᱜ ᱥᱩᱡᱳᱜᱽ ᱥᱩᱵᱤᱫᱷᱟᱭ ᱧᱟᱢᱟ, ᱚᱱᱠᱟ ᱜᱮ ᱛᱚ ᱞᱟᱹᱭ ᱦᱚᱴᱚ ᱠᱟᱫᱟ ᱩᱱᱤ ᱜᱚᱢᱠᱮ ᱦᱚᱲ ᱫᱚ᱾ ᱟᱨ ᱵᱷᱟᱹᱜᱤ ᱥᱠᱩᱞ ᱨᱮ ᱵᱷᱚᱨᱛᱤ ᱛᱟᱵᱚᱱ ᱯᱮ᱾ ᱤᱧ ᱫᱚ ᱦᱟᱸᱜ ᱵᱟᱹᱧ ᱵᱟᱲᱟᱭᱟ ᱛᱚ, ᱟᱢ ᱜᱮ ᱦᱟᱸᱜ ᱜᱟᱛᱮ ᱠᱚᱴᱷᱮᱱ ᱠᱷᱚᱵᱚᱨ ᱠᱚ ᱦᱟᱛᱟᱣ ᱢᱮ, ᱦᱮᱸ ᱥᱮ? ᱟᱨ ᱚᱸᱰᱮ ᱵᱷᱟᱹᱜᱤ ᱥᱠᱩᱞ ᱵᱷᱚᱨᱛᱤ ᱠᱟᱢᱟ, ᱟᱨᱚ ᱵᱷᱟᱹᱜᱤ ᱨᱮᱡᱟᱞᱴ ᱛᱟᱞᱟᱝ ᱢᱮ᱾ ᱟᱨ ᱰᱟᱠᱛᱟᱨ ᱵᱟᱠᱷᱟᱱ BDO ᱟᱨ ᱵᱟᱠᱷᱟᱱ ᱤᱧᱡᱤᱱᱤᱭᱟᱨ ᱛᱟᱞᱟᱝ ᱦᱩᱭ ᱞᱮᱱᱠᱷᱟᱱ ᱪᱮᱫ ᱞᱮᱠᱟ ᱵᱟᱝ ᱦᱩᱭ ᱛᱟᱦᱮᱸ? ᱚᱱᱟ ᱫᱟᱫᱟ, ᱟᱡ ᱜᱮ ᱴᱷᱤᱠᱟ᱾ ᱚᱠᱟᱴᱟᱜ ᱞᱟᱭᱤᱱ ᱛᱮ ᱯᱟᱲᱦᱟᱣ ᱥᱟᱱᱟᱭᱮ ᱠᱟᱱᱟ, ᱟᱡ ᱚᱱᱟᱴᱟᱜ ᱞᱟᱭᱤᱱ ᱛᱮᱜᱮ ᱯᱟᱲᱦᱟᱣ ᱦᱚᱪᱚᱣᱟ᱾ ᱰᱟᱠᱛᱟᱨ ᱞᱟᱭᱤᱱ ᱛᱮ ᱯᱟᱲᱦᱟᱣ ᱥᱟᱱᱟᱭᱮᱫ ᱢᱮᱭᱟ ᱵᱤᱴᱤ? ᱦᱮᱸ ᱛᱚ, ᱰᱟᱠᱛᱟᱨ ᱞᱮᱱᱠᱷᱟᱱ ᱵᱟᱝ ᱵᱷᱟᱹᱜᱤ ᱠᱚᱜᱼᱟ᱾ ᱟᱨ ᱱᱟᱯᱟᱭ ᱴᱷᱤᱠ ᱛᱮ ᱯᱟᱲᱦᱟᱣ ᱞᱮᱱ ᱢᱮ, ᱛᱟᱨᱯᱚᱨᱮ ᱚᱱᱛᱮᱱᱟᱜ ᱜᱟᱞᱢᱟᱨᱟᱣ ᱠᱚᱫᱚ ᱯᱚᱨᱮᱛᱮ, ᱦᱮᱸ ᱵᱟᱝ? ᱟᱢ ᱱᱟᱯᱟᱭ ᱴᱷᱤᱠ ᱯᱟᱲᱦᱟᱜ ᱠᱟᱱᱟ, ᱦᱮᱸ? ᱵᱤᱴᱤ ᱡᱩᱫᱤ ᱰᱟᱠᱛᱟᱨ ᱦᱩᱭᱩᱜᱼᱟ ᱵᱟᱝ, ᱟᱵᱚ ᱟᱹᱛᱩ ᱚᱲᱟᱜ ᱨᱮ ᱛᱤᱱᱟᱹᱜ ᱦᱚᱲ ᱨᱩᱣᱟᱹ ᱦᱟᱹᱥᱩ ᱛᱮ ᱴᱟᱠᱟ ᱯᱚᱭᱥᱟ ᱵᱟᱹᱱᱩᱜ ᱛᱮ ᱵᱟᱝ ᱠᱚ ᱨᱟᱱ ᱫᱟᱲᱮᱭᱟᱜ ᱠᱟᱱᱟ ᱫᱟᱫᱟ, ᱵᱟᱝ ᱠᱚ ᱨᱟᱱ ᱫᱟᱲᱮᱭᱟᱜ ᱠᱟᱱᱟ᱾ ᱦᱳᱭ ᱦᱩᱰᱤᱧ ᱵᱟᱹᱦᱩ, ᱵᱤᱥᱮᱥ ᱠᱟᱛᱮ ᱫᱚ ᱥᱟᱱᱛᱟᱲ ᱠᱩᱲᱤ ᱜᱤᱫᱽᱨᱟᱹ ᱡᱩᱫᱤ ᱩᱱᱟᱹᱜ ᱰᱟᱠᱛᱟᱨ ᱠᱤᱝᱵᱟ BDO ᱥᱮ ᱥᱟᱱᱛᱟᱲ ᱱᱚᱝᱠᱟ ᱢᱤᱫᱴᱟᱝ ᱚᱯᱷᱤᱥᱟᱨ ᱮ ᱦᱩᱭᱩᱜᱼᱟ, ᱛᱤᱱᱟᱹᱜ ᱥᱩᱵᱤᱫᱷᱟ᱾ ᱟᱵᱚ ᱦᱚᱲ ᱠᱚ, ᱢᱟᱱᱮ ᱤᱧ ᱞᱮᱠᱟᱱ ᱢᱩᱨᱠᱷᱚ ᱥᱩᱨᱠᱷᱚ ᱦᱚᱲ ᱠᱚᱫᱚ ᱠᱩᱞᱤ ᱵᱟᱲᱟᱭᱮᱢ, ᱟᱨ ᱫᱤᱠᱩ ᱠᱚᱫᱚ ᱫᱚᱢᱮ ᱦᱟᱸᱜ ᱪᱮᱫ ᱠᱚᱪᱚ ᱠᱟᱹᱴᱤᱡ ᱵᱷᱟᱜᱮ ᱴᱷᱤᱠ ᱵᱟᱭ ᱨᱚᱲᱟᱢ ᱞᱟᱹᱜᱤᱫᱚᱜᱼᱟ᱾ ᱟᱨ ᱥᱟᱱᱛᱟᱲ ᱠᱷᱟᱱ ᱫᱚᱭ ᱵᱩᱡᱟ ᱡᱮ ᱱᱩᱭ ᱫᱚ ᱟᱞᱮ ᱥᱟᱱᱛᱟᱲ ᱠᱟᱱᱟᱭ ᱢᱮᱱᱛᱮ ᱠᱟᱹᱴᱤᱡ ᱥᱟᱱᱛᱟᱲ ᱛᱮ ᱠᱟᱹᱴᱤᱡ ᱞᱟᱹᱭ ᱵᱩᱡᱽ ᱠᱚᱨᱮᱱᱟᱜ ᱵᱷᱟᱹᱜᱤ ᱥᱩᱵᱤᱫᱷᱟ, ᱦᱮᱸ ᱵᱟᱝ ᱥᱮ? ᱥᱟᱱᱛᱟᱲ BDO ᱠᱚ ᱥᱮ ᱰᱟᱠᱛᱟᱨ ᱠᱚᱠᱚ ᱛᱟᱦᱮᱸ ᱞᱮᱱᱠᱷᱟᱱ ᱵᱷᱟᱹᱜᱤ ᱥᱩᱵᱤᱫᱷᱟ ᱛᱟᱵᱚᱱᱟ᱾ ᱵᱷᱟᱹᱜᱤ ᱥᱩᱵᱤᱫᱷᱟ᱾ ᱮ ᱵᱤᱴᱤ, ᱡᱟᱦᱟᱸ ᱛᱤᱥ ᱡᱩᱫᱤ ᱢᱟᱨᱮ ᱦᱚᱲᱮᱢ ᱵᱮᱱᱟᱜᱼᱟ ᱵᱟᱝ, ᱟᱵᱚ ᱟᱹᱛᱩ ᱨᱮᱱ ᱨᱮᱸᱜᱮᱡ ᱱᱟᱪᱟᱨ ᱦᱚᱲ ᱠᱚ ᱥᱟᱱᱟᱢ ᱦᱚᱲ ᱜᱮ ᱵᱩᱡᱷᱟᱹᱣ ᱵᱩᱡᱷᱟᱹᱣ ᱛᱮ ᱞᱟᱹᱭ ᱟᱠᱚ ᱢᱮ᱾ ᱵᱤᱴᱤ? ᱟᱯᱮ ᱜᱮᱛᱚ ᱚᱱᱟ ᱫᱚᱯᱮ ᱵᱩᱡᱷᱟᱹᱣᱟ ᱦᱟᱸᱜ᱾ ᱫᱩ ᱟᱢ ᱫᱚ ᱯᱷᱟᱨᱪᱟᱜ ᱢᱮ, ᱫᱟᱠᱟ ᱡᱚᱢᱟ, ᱦᱮᱸ? ᱦᱮᱸ, ᱦᱮᱸ, ᱫᱟᱠᱟ ᱦᱚᱸᱧ ᱟᱬᱜᱚ ᱠᱟᱫᱟ ᱦᱟᱸᱜ, ᱛᱩᱯᱩ ᱯᱷᱟᱨᱪᱟ ᱞᱮᱱ ᱢᱮ᱾ ᱦᱩᱰᱤᱧ ᱵᱟᱹᱦᱩ? ᱦᱳᱭ᱾ ᱟᱹᱞᱤᱧ ᱦᱚᱸ ᱠᱟᱹᱴᱤᱡ ᱚᱱᱛᱮ ᱞᱤᱧ ᱪᱮᱛᱟᱱ ᱴᱚᱞᱟ ᱥᱮᱫ ᱞᱤᱧ ᱪᱟᱞᱟᱣ ᱦᱤᱡᱩᱜ ᱠᱟᱱᱟ, ᱦᱮᱸ? ᱦᱮᱸ, ᱦᱮᱸ᱾ ᱟᱵᱮᱱ ᱫᱚ ᱚᱲᱟᱜ ᱨᱮᱜᱮ ᱛᱟᱦᱮᱱ ᱵᱮᱱ, ᱦᱳᱭ? ᱦᱳᱭ᱾ ᱵᱤᱴᱤ ᱛᱟᱞᱮ ᱦᱚᱸᱭ ᱢᱮᱱᱮᱜᱼᱟ, ᱰᱟᱠᱛᱟᱨ ᱛᱤᱧ ᱯᱟᱲᱦᱟᱜᱼᱟ ᱤᱧ ᱫᱚ᱾ ᱛᱤᱱᱟᱹᱜ ᱱᱟᱯᱟᱭ, ᱵᱟᱝ ᱥᱮ? ᱤᱧ ᱫᱚ ᱥᱮ ᱟᱹᱰᱤ ᱠᱩᱥᱤᱧ ᱵᱩᱡᱽ ᱮᱫᱟ᱾ ᱵᱟᱭ ᱧᱟᱢ ᱮᱫᱟ᱾ ᱥᱴᱩᱰᱮᱱᱴ ᱠᱨᱮᱰᱤᱴ ᱠᱟᱨᱰ ᱛᱮ ᱴᱟᱠᱟ ᱞᱮ ᱧᱟᱢ ᱞᱮᱠᱷᱟᱱ ᱢᱟ ᱵᱤᱴᱤ ᱰᱟᱠᱛᱟᱨᱤ ᱞᱟᱭᱤᱱ ᱛᱮᱞᱮ ᱯᱟᱲᱦᱟᱣ ᱦᱚᱪᱚᱭᱮᱭᱟ᱾ ᱚᱱᱟ ᱜᱮᱛᱚ ᱩᱱᱤ ᱦᱚᱸ ᱵᱟᱭ ᱞᱟᱹᱭ ᱦᱚᱴᱚ ᱠᱟᱫᱟ᱾ ᱚᱠᱚᱭ ᱦᱮᱡ ᱞᱮᱱ ᱫᱚ, ᱤᱧ ᱫᱚ ᱵᱟᱹᱧ ᱩᱨᱩᱢ ᱞᱮᱫᱮᱭᱟ, ᱫᱟᱫᱟ ᱛᱟᱹᱠᱤᱱ ᱠᱤᱱ ᱜᱚᱞᱯᱷᱚ ᱵᱟᱲᱟ ᱠᱮᱫᱟ᱾ ᱪᱮᱫ ᱠᱚᱪᱚᱝ ᱞᱟᱜᱟᱜᱼᱟ, ᱥᱴᱩᱰᱮᱱᱴ ᱠᱨᱮᱰᱤᱴ ᱠᱟᱨᱰ ᱞᱮ ᱠᱚᱨᱟᱣᱟ ᱡᱮ᱾ ᱱᱟᱯᱟᱭ ᱜᱮ ᱡᱟᱹᱱᱤᱡ ᱦᱩᱭᱩᱜᱼᱟ, ᱴᱟᱠᱟ ᱡᱟᱹᱱᱤᱡ ᱧᱟᱢ ᱜᱮᱛᱟ ᱞᱮᱭᱟᱭ᱾ ᱤᱧ ᱫᱚ ᱦᱟᱯᱮ, ᱨᱮᱭᱟᱲ ᱦᱮᱡ ᱞᱮᱱ ᱜᱤᱧ ᱠᱟᱹᱴᱤᱡ᱾ ᱛᱩᱯᱩ ᱯᱷᱟᱨᱪᱟ ᱞᱮᱱ᱾ ᱟᱨ ᱵᱤᱴᱤ ᱨᱮᱭᱟᱲ ᱦᱮᱡ ᱞᱮᱱ ᱠᱷᱟᱱ ᱦᱟᱸᱜ ᱫᱟᱠᱟ ᱛᱷᱚᱲᱟ ᱧᱩ ᱟᱹᱠᱤᱱᱟ ᱩᱱᱠᱤᱱ ᱦᱚᱸ᱾ ᱚᱠᱟ ᱥᱮᱫ ᱨᱮ ᱦᱮᱱᱟᱜ ᱯᱮᱭᱟ? ᱦᱮᱱᱟᱜ ᱯᱮᱭᱟ ᱥᱮ ᱵᱟᱝ? ᱧᱮᱞ ᱦᱚᱸ ᱵᱟᱠᱚ ᱧᱮᱞᱚᱜ ᱠᱟᱱ ᱫᱚ᱾ ᱦᱮᱱᱟᱜ ᱯᱮᱭᱟ ᱥᱮ ᱵᱟᱝ? ᱵᱟᱲᱜᱮ ᱥᱮᱫ ᱜᱮ ᱟᱹᱰᱤ ᱪᱟᱞᱟᱣ ᱞᱮᱱᱟ᱾ ᱚ, ᱵᱟᱲᱜᱮ ᱥᱮᱫ᱾ ᱢᱮᱱᱮᱫ ᱛᱟᱦᱮᱱ ᱵᱟᱹᱲᱛᱤ ᱧᱚᱜ ᱵᱟᱯᱮ ᱫᱟᱜ ᱢᱟᱹᱰᱤ ᱠᱟᱫᱟ ᱛᱮᱦᱮᱧ ᱫᱚ᱾ ᱚᱱᱟ ᱦᱚᱯᱚᱱ ᱠᱟᱠᱟ ᱥᱮᱫ ᱠᱷᱚᱱᱮᱢ ᱦᱤᱡᱩᱜ ᱠᱟᱱᱟ᱾ ᱵᱮᱪᱟᱨᱟ ᱛᱮ ᱫᱚᱞᱤᱧ ᱠᱷᱟᱹᱯᱟᱹᱨᱤ ᱠᱟᱱᱟ᱾ ᱟᱫᱚ ᱫᱟᱠᱟᱭ ᱦᱚᱯᱚᱱ ᱫᱚᱭ ᱮᱜᱮᱨ ᱠᱟᱫᱮᱭᱟ ᱥᱮ ᱟᱡ ᱜᱮ ᱮᱜᱮᱨ ᱠᱟᱫᱮᱭᱟ? ᱟᱡ ᱜᱮ ᱛᱮᱦᱮᱧ ᱫᱚ ᱢᱮᱛᱟ ᱫᱤᱭᱟᱹᱧ ᱡᱮ ᱪᱚᱯᱚᱞ ᱯᱷᱤᱛᱟᱹᱧ ᱟᱹᱜᱩᱭᱟ᱾ ᱟᱫᱚ ᱤᱧ ᱫᱚᱧ ᱦᱤᱲᱤᱧ ᱠᱮᱫᱟ, ᱪᱩᱴᱤ ᱦᱟᱛᱟᱣ ᱠᱟᱛᱮᱧ ᱦᱮᱡ ᱮᱱᱟ᱾ ᱟᱫᱚᱧ ᱦᱤᱲᱤᱧ ᱠᱮᱫᱟ, ᱪᱤᱠᱟᱹᱭᱟ? ᱟᱫᱚ ᱦᱚᱯᱚᱱ ᱴᱟ, ᱪᱚᱯᱚᱞ ᱯᱷᱤᱛᱟᱹ ᱟᱹᱜᱩᱭ ᱢᱮᱱ ᱠᱟᱫ ᱢᱮᱠᱷᱟᱱ ᱪᱩᱴᱤ ᱦᱟᱛᱟᱣ ᱠᱟᱛᱮ ᱪᱮᱫᱟᱜ ᱮᱢ ᱦᱤᱡᱩᱜ ᱠᱟᱱᱟ? ᱟᱫᱚ ᱢᱟ, ᱪᱩᱴᱤ ᱦᱚᱸ ᱤᱧ ᱫᱩᱧ ᱢᱮᱱᱫᱟᱹᱧ ᱪᱩᱴᱤ ᱜᱤᱧ ᱦᱟᱛᱟᱣ ᱞᱮᱜᱮ, ᱪᱟᱴᱠᱤ ᱫᱚ ᱚᱱᱟ ᱫᱚᱧ ᱦᱤᱲᱤᱧ ᱠᱟᱫᱟ, ᱪᱟᱴᱠᱤ, ᱪᱟᱴᱠᱤ, ᱪᱟᱴᱠᱤ ᱪᱩᱴᱤ ᱠᱟᱹᱫᱟᱹᱧ᱾ ᱚᱱᱟ ᱞᱟᱹᱜᱤᱫ ᱛᱮ ᱱᱤᱛᱚᱜ ᱧᱮᱞ ᱢᱮ, ᱮᱜᱮᱨᱮᱫ ᱢᱮᱭᱟ᱾ ᱟᱫᱚᱭ ᱫᱟᱞ ᱠᱟᱫᱤᱧᱟ, ᱫᱟᱠᱟ ᱦᱚᱸ ᱵᱟᱭ ᱤᱢᱟᱹᱧ ᱠᱟᱱᱟ, ᱚᱲᱟᱜ ᱢᱟᱭ ᱠᱩᱞᱩᱯ ᱟᱠᱟᱫ᱾ ᱤᱧ ᱫᱩᱧ ᱵᱚᱞᱚ ᱞᱮᱱᱟ, ᱟᱞᱮ ᱨᱮᱱ ᱩᱱᱤ ᱥᱩᱠᱨᱤ ᱢᱟᱱᱮ ᱛᱚᱞ ᱠᱟᱫᱮ, ᱩᱸᱰᱨᱩ ᱩᱸᱰᱨᱩ ᱠᱮᱫᱟᱭ ᱥᱮ, ᱟᱫᱚ ᱵᱚᱛᱚᱨ ᱡᱟᱞᱟ ᱱᱚᱝᱠᱟᱧ ᱫᱟᱹᱲ ᱠᱮᱫᱟ, ᱟᱫᱚᱧ ᱢᱮᱱᱫᱟ ᱞᱟᱜᱟᱭ ᱠᱟᱱ ᱯᱟᱞᱮᱱ᱾ ᱟᱫᱚ ᱵᱟᱭ ᱞᱟᱜᱟᱣ ᱞᱤᱫᱤᱧᱟ, ᱟᱫᱚ ᱚᱱᱟᱛᱤᱧ ᱢᱮᱱᱫᱟ ᱡᱩᱫᱤ ᱨᱮᱸᱜᱮᱡ ᱫᱚ ᱟᱹᱰᱤ ᱡᱳᱨ ᱨᱮᱸᱜᱮᱡ ᱠᱟᱹᱫᱤᱧ ᱜᱮᱭᱟ, ᱟᱫᱚ ᱡᱩᱫᱤ ᱯᱮ ᱫᱚᱦᱚ ᱠᱟᱜ ᱠᱷᱟᱱ ᱫᱮᱱ ᱠᱟᱹᱴᱤᱡ ᱮᱢᱟᱹᱧ ᱯᱮ᱾ ᱦᱮᱸ, ᱦᱮᱸ, ᱮᱢᱟᱢᱟᱹᱧ, ᱪᱮᱫᱟᱜ ᱵᱟᱹᱧ ᱮᱢᱟᱢᱟ? ᱟᱨ ᱵᱟᱠᱷᱟᱱ ᱦᱟᱹᱱᱤ ᱴᱷᱮᱱᱴᱟ ᱫᱩᱫᱩ ᱵᱟ ᱟᱡ ᱩᱱᱤ ᱫᱚ ᱮᱢᱚᱜ ᱜᱮᱭᱟ᱾ ᱡᱟᱦᱟᱱᱟᱜ ᱛᱟᱦᱮᱸ ᱛᱟᱭ ᱜᱮ ᱮᱢ ᱦᱟᱞᱟ᱾ ᱤᱧ ᱦᱚᱧ ᱮᱢᱟᱢ ᱜᱮᱭᱟ ᱦᱚᱯᱚᱱ ᱮᱨᱟ, ᱪᱮᱫᱟᱜ ᱵᱟᱹᱧ ᱮᱢᱟᱢᱟ? ᱚ, ᱢᱮᱱᱟᱜ ᱠᱷᱟᱱ ᱫᱮᱱ ᱛᱚᱵᱮ, ᱡᱚᱢ ᱞᱟᱹᱜᱤᱫ ᱛᱚᱵᱮ᱾ ᱢᱟ, ᱢᱟ, ᱫᱩᱲᱩᱵ ᱢᱮ ᱫᱮᱞᱟ᱾ ᱚᱱᱟ ᱛᱮᱜᱮ ᱱᱤᱛᱚᱜ ᱫᱚ ᱟᱨᱦᱚᱸᱭ ᱫᱟᱞ ᱟᱠᱟᱫ ᱢᱮᱭᱟ᱾ ᱵᱟᱢ ᱵᱟᱹᱜᱤᱭᱮᱫᱟ ᱯᱟᱹᱣᱨᱟᱹ ᱧᱩ ᱜᱮ? ᱠᱟᱹᱴᱤᱡ ᱫᱚ ᱫᱟᱞ ᱫᱚ ᱫᱟᱞ ᱠᱤᱫᱤᱧ ᱜᱮᱭᱟ, ᱟᱫᱚ ᱪᱤᱠᱟᱹᱭᱟ? ᱵᱚᱛᱚᱨ ᱥᱚᱛᱨᱟ ᱥᱩᱠᱨᱤ ᱦᱚᱸᱭ ᱞᱟᱜᱟ ᱠᱤᱫᱤᱧᱟ, ᱩᱰᱩᱠ ᱩᱰᱩᱠ ᱮᱱᱟᱭ ᱥᱮ, ᱟᱫᱚ ᱚᱱᱟᱛᱤᱧ ᱫᱟᱹᱲ ᱠᱮᱫᱟ, ᱟᱫᱚᱧ ᱢᱮᱱᱫᱟ, ᱦᱚᱲᱟᱜ ᱫᱚ ᱵᱩᱨᱩ ᱢᱟ, ᱟᱫᱚ ᱱᱚᱛᱮ ᱚᱱᱟᱛᱤᱧ ᱦᱮᱡ ᱮᱱᱟ᱾ ᱟᱫᱚ ᱵᱷᱟᱹᱜᱤ ᱠᱟᱱᱟ, ᱵᱷᱟᱹᱜᱤ ᱠᱟᱱᱟᱢ ᱦᱮᱡ ᱟᱠᱟᱱᱟ᱾ ᱦᱮᱸ ᱢᱟ, ᱡᱚᱢ ᱵᱤᱨ ᱢᱮ ᱢᱟ᱾ ᱵᱤᱴᱤ ᱛᱟᱹᱠᱤᱱ ᱦᱚᱸ ᱱᱟ, ᱵᱤᱴᱤ ᱢᱟ ᱛᱩᱯᱩᱭ ᱪᱟᱞᱟᱣ ᱠᱟᱱᱟ, ᱫᱟᱫᱟ ᱦᱚᱸ ᱚᱱᱛᱮ ᱵᱟᱲᱜᱮ ᱥᱮᱫ ᱮ ᱪᱟᱞᱟᱣ ᱠᱟᱱᱟ, ᱱᱤᱛ ᱜᱮ ᱦᱟᱸᱜ ᱠᱤᱱ ᱨᱩᱣᱟᱹᱲ ᱦᱤᱡᱩᱜᱼᱟ᱾ ᱮ ᱦᱚᱯᱚᱱ ᱫᱟ, ᱱᱚᱰᱮ ᱜᱮ ᱡᱤᱨᱟᱹᱣ ᱦᱟᱛᱟᱲᱚᱜ ᱢᱮ᱾ ᱩᱱᱠᱤᱱ ᱠᱤᱱ ᱦᱮᱡ ᱞᱮᱱ ᱜᱮ ᱟᱨ ᱦᱟᱸᱜ ᱮᱢ ᱪᱟᱞᱟᱜᱼᱟ᱾ ᱦᱮᱸ, ᱛᱚᱵᱮ᱾ ᱦᱚᱯᱚᱱ ᱵᱟᱹᱵᱩ᱾ ᱦᱳᱭ᱾ ᱛᱤᱨᱮᱢ ᱦᱮᱡ ᱟᱠᱟᱱᱟ? ᱦᱮᱡ ᱠᱟᱹᱱᱟᱹᱧ ᱫᱟᱠᱟ ᱩᱛᱩ ᱡᱚᱢ ᱠᱮᱫᱟ? ᱦᱮᱸ, ᱡᱚᱢ ᱠᱮᱫᱟ᱾ ᱦᱮᱸᱭᱟ? ᱦᱮᱸ᱾ ᱟᱨ ᱚᱠᱟ ᱞᱮᱠᱟ ᱦᱚᱲᱢᱚ ᱠᱚ ᱧᱮᱞᱚᱜ ᱠᱟᱱ ᱛᱟᱢᱟ? ᱦᱚᱲᱢᱚ ᱠᱚᱫᱚ ᱭᱟ, ᱫᱟᱫᱟ, ᱪᱮᱫ ᱮᱢ ᱢᱮᱱᱟ? ᱧᱤᱫᱟᱹᱧ ᱡᱟᱹᱯᱤᱫ ᱨᱮ ᱡᱟᱹᱯᱤᱫ ᱵᱟᱝ ᱦᱩᱭᱩᱜ ᱛᱤᱧᱟᱹ᱾ ᱡᱟᱹᱯᱤᱫ ᱵᱟᱝ ᱦᱩᱭᱩᱜ ᱛᱟᱢᱟ? ᱵᱟᱝ ᱜᱮᱭᱟ ᱫᱟᱫᱟ᱾ ᱟᱫᱚ ᱠᱟᱹᱴᱤᱡ ᱠᱟᱹᱴᱤᱡ ᱫᱚ ᱚᱱᱟ ᱪᱮᱫ ᱠᱚ ᱢᱮᱛᱟᱜᱼᱟ, ᱯᱤᱞᱪᱩ ᱨᱟᱥᱟ, ᱥᱟᱱᱛᱟᱲ ᱫᱚ ᱦᱚᱲ ᱠᱚ ᱪᱮᱫ ᱠᱚ ᱢᱮᱱᱟᱜ ᱠᱚ ᱚᱱᱟ ᱠᱚᱨᱮ, ᱟᱹᱛᱩ ᱠᱚᱨᱮ? ᱪᱷᱤ᱾ ᱵᱟᱹᱱᱩᱜ ᱠᱚᱣᱟ? ᱩᱱᱤ ᱪᱮᱫ ᱮᱢ ᱢᱮᱱᱫᱟ ᱭᱟ ᱚᱱᱟ ᱠᱚᱫᱚ? ᱟᱫᱚ ᱯᱤᱞᱪᱩ ᱨᱟᱥᱟ ᱠᱟᱹᱴᱤᱡ ᱧᱩᱭ᱾ ᱛᱤᱥ ᱠᱷᱚᱱ ᱢᱮᱛᱟ ᱟᱠᱟᱫ ᱢᱮᱭᱟ, ᱦᱟᱺᱰᱤ ᱯᱟᱹᱣᱨᱟᱹ ᱫᱚ ᱵᱷᱟᱹᱜᱤ ᱡᱤᱱᱤᱥ ᱫᱚ ᱵᱟᱝ ᱠᱟᱱᱟ᱾ ᱦᱟᱺᱰᱤ ᱯᱟᱹᱣᱨᱟᱹ ᱫᱚ ᱵᱟᱠᱚ ᱧᱩᱭᱟ᱾ ᱚᱱᱟ ᱜᱮᱛᱚ ᱡᱟᱞᱟ ᱜᱮᱛᱚ᱾ ᱩᱱᱟᱹᱜ ᱚᱞ ᱯᱟᱲᱦᱟᱣ ᱥᱤᱠᱷᱤᱛ ᱠᱟᱛᱮ ᱪᱮᱫ ᱦᱩᱭᱮᱱ ᱛᱟᱢᱟ ᱞᱟᱹᱭ ᱢᱮᱥᱮ? ᱮᱭᱟ ᱫᱟᱫᱟ, ᱵᱟᱹᱦᱩ ᱜᱮᱛᱚ ᱪᱮᱫ ᱮᱢ ᱢᱮᱛᱟᱭᱟ, ᱢᱮᱛᱟᱭ ᱱᱟᱯᱟᱭ ᱛᱮᱞᱟᱝ ᱛᱟᱦᱮᱱᱟ, ᱥᱩᱞᱩᱠ ᱛᱮᱞᱟᱝ, ᱟᱫᱚ ᱦᱤᱨᱤ ᱞᱮᱠᱷᱟᱱ ᱟᱫᱚ ᱢᱤᱛᱟᱹᱧᱟ, "ᱮ ᱜᱚᱜᱞᱮ, ᱦᱤᱨᱤ ᱜᱮ ᱫᱚ ᱚᱱᱠᱟ ᱜᱮ᱾" ᱟᱫᱚ ᱦᱮᱡ ᱠᱟᱛᱮ ᱡᱚᱛᱚᱢ ᱫᱤᱥᱟᱹ ᱛᱮ ᱱᱚᱝᱠᱟ ᱫᱟᱞᱮ ᱛᱟᱹᱞᱤᱧᱟ, ᱱᱚᱝᱠᱟ ᱫᱟᱞᱮ ᱛᱟᱹᱞᱤᱧᱟ, ᱪᱤᱠᱟᱹᱭᱟ? ᱮ ᱫᱟᱫᱟ, ᱵᱟᱲᱟᱭ ᱢᱮᱥᱮ, ᱛᱮᱦᱮᱧ ᱵᱟᱝ ᱪᱚᱢᱯᱚᱞ ᱯᱩᱡᱟᱹ ᱠᱚ ᱢᱮᱛᱟᱭ ᱛᱟᱦᱮᱸᱫ ᱟᱨ ᱵᱟᱭ ᱟᱹᱜᱩ ᱟᱠᱟᱫᱮᱭᱟ, ᱚᱱᱟ ᱛᱮᱜᱮ ᱠᱷᱟᱹᱯᱟᱹᱨᱤ ᱟᱠᱟᱱᱟ᱾ ᱚᱱᱠᱟᱱᱟᱜ ᱫᱚ ᱩᱥᱟᱹᱨᱟ ᱦᱮᱡ ᱟᱠᱟᱱᱟ ᱟᱵᱚ ᱴᱷᱮᱱ᱾ ᱚᱠᱚᱭᱴᱟᱜ ᱚᱱᱠᱟ ᱫᱚ ᱦᱩᱭᱩᱜ ᱜᱮᱭᱟ᱾ ᱦᱮᱸ, ᱟᱫᱚ ᱚᱱᱟ ᱜᱮ᱾ ᱮᱭᱟ, ᱟᱢ ᱫᱚᱢ ᱦᱤᱲᱤᱧ ᱠᱮᱫᱟ᱾ ᱦᱮᱸ, ᱟᱫᱚ ᱚᱱᱟᱧ ᱞᱟᱹᱭᱮᱫ ᱜᱮᱭᱟ᱾ ᱥᱟᱱᱛᱟᱲ ᱠᱚᱣᱟᱜ ᱨᱮᱸᱜᱮᱡ ᱟᱢ ᱫᱚᱢ ᱦᱤᱲᱤᱧ ᱠᱮᱫᱟ᱾ ᱩᱭᱦᱟᱹᱨ ᱮᱫᱟᱢ ᱥᱮᱫᱟᱭᱟᱜ ᱠᱟᱛᱷᱟ? ᱦᱮᱸ, ᱩᱭᱦᱟᱹᱨ ᱫᱚᱧ ᱩᱭᱦᱟᱹᱨᱮᱫ ᱜᱮᱭᱟ᱾ ᱟᱫᱚ ᱮᱭᱟ, ᱟᱢ ᱵᱟᱵᱟ ᱛᱟᱹᱠᱤᱱ ᱛᱤᱱᱟᱹᱜ ᱠᱚᱥᱴᱚ ᱠᱟᱛᱮ ᱠᱤᱱ ᱚᱞ ᱯᱟᱲᱦᱟᱣ ᱦᱚᱪᱚ ᱠᱮᱫ ᱢᱮᱭᱟ᱾ ᱟᱨ ᱛᱤᱱᱟᱹᱜ ᱠᱚᱥᱴᱚ ᱠᱟᱛᱮ ᱠᱤᱱ ᱵᱟᱯᱞᱟ ᱠᱮᱫ ᱢᱮᱭᱟ᱾ ᱟᱨ ᱟᱢ ᱠᱷᱟᱱ ᱫᱚ ᱱᱤᱛᱚᱜ ᱦᱟᱺᱰᱤ ᱯᱟᱹᱣᱨᱟᱹ ᱧᱩ ᱠᱟᱛᱮ ᱱᱚᱝᱠᱟ ᱵᱟᱲᱟ ᱞᱮᱠᱷᱟᱱ ᱠᱤ ᱜᱟᱱᱚᱜᱼᱟ, ᱞᱟᱹᱭ ᱢᱮᱥᱮ? ᱮᱭᱟ ᱫᱟᱫᱟ, ᱚᱱᱟ ᱢᱟ ᱱᱟᱯᱟᱭ ᱠᱟᱛᱷᱟ ᱜᱮ᱾ ᱱᱮᱛᱟᱨ ᱫᱚ ᱫᱟᱫᱟ ᱫᱤᱱ ᱫᱤᱱᱮ ᱵᱟᱹᱲᱛᱤ ᱤᱫᱤᱭᱮᱫᱟ᱾ ᱪᱤᱠᱟᱹᱭᱟ? ᱮᱭᱟ, ᱩᱭᱦᱟᱹᱨ ᱢᱮᱥᱮ, ᱟᱵᱚ ᱫᱚ ᱥᱟᱱᱛᱟᱲ ᱠᱟᱱᱟ ᱵᱚᱱ᱾ ᱱᱤᱛᱚᱜ ᱛᱤᱱᱟᱹᱜ ᱥᱚᱨᱠᱟᱨ ᱜᱚᱲᱚ ᱥᱚᱯᱚᱦᱚᱫ ᱮ ᱮᱢᱚᱜ ᱠᱟᱱᱟ, ᱟᱨ ᱡᱟᱦᱟᱱᱟᱜ ᱠᱚ ᱩᱱᱠᱩ ᱟᱵᱚᱨᱮᱱ ᱢᱮᱢᱵᱟᱨ ᱠᱚ ᱡᱩᱫᱤᱢ ᱜᱚᱲᱚ ᱟᱠᱚᱣᱟ, ᱚᱱᱛᱮ ᱫᱚ ᱠᱤᱪᱷᱩ ᱯᱚᱭᱥᱟ ᱦᱮᱡ ᱟᱢ ᱠᱮᱭᱟ ᱦᱩᱛᱤ᱾ ᱠᱟᱨᱚᱱ ᱟᱢ ᱫᱚ ᱡᱮᱦᱮᱛᱩ ᱯᱟᱲᱦᱟᱜ ᱜᱤᱫᱽᱨᱟᱹ ᱠᱟᱱᱟᱢ ᱥᱮ᱾ ᱟᱫᱚ ᱥᱮ ᱫᱚ ᱵᱟᱝ, ᱟᱢ ᱫᱚ ᱩᱱᱠᱩ ᱵᱟᱞᱟ ᱥᱮᱛᱟ ᱞᱮᱠᱟ ᱢᱟᱛᱟᱞ ᱠᱟᱛᱮ ᱠᱩᱞᱦᱤ ᱠᱩᱞᱦᱤ ᱛᱮᱢ ᱫᱟᱬᱟᱱᱟ᱾ ᱵᱟᱹᱦᱩ ᱫᱚᱠᱚ ᱮᱜᱮᱨ ᱜᱮᱭᱟ ᱢᱟᱥᱮ, ᱪᱮᱫᱟᱜ ᱵᱟᱭ ᱮᱜᱮᱨᱟ? ᱚᱠᱚᱭ ᱠᱩᱲᱤ ᱦᱚᱯᱚᱱ ᱠᱚ ᱠᱩᱥᱤᱭᱟᱜᱼᱟ ᱤᱧ ᱨᱮᱱ ᱡᱟᱶᱟᱭ ᱫᱚ ᱵᱩᱞ ᱠᱟᱛᱮ ᱠᱩᱞᱦᱤ ᱠᱩᱞᱦᱤ ᱛᱮ ᱫᱟᱬᱟᱱ ᱢᱟ? ᱭᱟ, ᱚᱱᱟ ᱞᱟᱹᱜᱤᱫ ᱟᱢ ᱜᱮᱢ ᱠᱩᱥᱤᱭᱟᱜᱼᱟ ᱤᱧ ᱨᱮᱱ ᱵᱟᱹᱦᱩ ᱠᱟᱸᱥᱟ ᱵᱟᱸᱫᱮ ᱠᱟᱛᱮ ᱠᱩᱞᱦᱤ ᱠᱩᱞᱦᱤ ᱛᱮ ᱫᱟᱬᱟᱱ ᱢᱟ ᱥᱮ ᱜᱚᱴᱟ ᱵᱟᱡᱟᱨ ᱨᱮ ᱫᱟᱬᱟᱱ ᱢᱟ? ᱟᱢ ᱫᱚ ᱱᱤᱛᱚᱜ ᱮᱢ ᱞᱟᱹᱭ ᱜᱚᱫ ᱠᱮᱭᱟ, ᱵᱟᱹᱦᱩᱭ ᱪᱚᱯᱯᱚᱞ ᱡᱩᱛᱟᱹ ᱵᱟᱹᱧ ᱟᱹᱜᱩ ᱟᱫᱮ ᱦᱚᱛᱮᱡ ᱛᱮ ᱮᱜᱮᱨ ᱠᱤᱫᱤᱧᱟ᱾ ᱚᱱᱟ ᱦᱚᱛᱮᱡ ᱛᱮᱫᱚ ᱵᱟᱭ ᱮᱜᱮᱨ ᱟᱠᱟᱫ ᱢᱮᱭᱟ, ᱟᱢ ᱫᱚ ᱯᱟᱹᱣᱨᱟᱹ ᱧᱩ ᱦᱚᱛᱮᱡ ᱛᱮ ᱮᱜᱮᱨ ᱟᱠᱟᱫ ᱢᱮᱭᱟ᱾ ᱤᱧ ᱦᱚᱧ ᱮᱜᱮᱨᱮᱫ ᱢᱮᱭᱟ, ᱱᱚᱣᱟ ᱦᱚᱸᱛᱚ ᱢᱮᱱᱟ, ᱫᱟᱫᱟ, ᱟᱢ ᱱᱚᱝᱠᱟ ᱠᱟᱛᱷᱟᱢ ᱢᱤᱛᱟᱹᱧ ᱠᱟᱱᱟ᱾ ᱮᱭᱟ, ᱩᱭᱦᱟᱹᱨ ᱢᱮᱥᱮ ᱠᱟᱹᱴᱤᱡ᱾ ᱩᱭᱦᱟᱹᱨ ᱮᱫᱟᱢ? ᱩᱭᱦᱟᱹᱨ ᱫᱚᱧ ᱩᱭᱦᱟᱹᱨ ᱮᱫᱟ, ᱟᱫᱚ ᱤᱧ ᱫᱚ ᱚᱱᱮᱧ ᱜᱤᱛᱤᱡ ᱠᱟᱱ ᱥᱮ, ᱪᱤᱞᱤ ᱪᱚᱠᱚ ᱠᱩᱴᱩᱧ ᱞᱮᱠᱟᱧ ᱵᱩᱡᱷᱟᱹᱣᱟ, ᱵᱩᱡᱽ ᱫᱟᱢ ᱫᱟᱫᱟ? ᱟᱫᱚ ᱧᱤᱫᱟᱹ ᱡᱟᱹᱯᱤᱫ ᱜᱮ ᱵᱟᱝ ᱦᱤᱡᱩᱜ ᱛᱤᱧᱟ᱾ ᱟᱫᱚ ᱪᱷᱟᱴᱯᱟᱴᱤᱧ ᱵᱩᱡᱟ, ᱟᱫᱚ ᱵᱟᱹᱧ ᱧᱩ ᱞᱮᱠᱷᱟᱱ ᱮᱠᱫᱚᱢ ᱵᱟᱹᱧ ᱛᱟᱦᱮᱸ ᱫᱟᱲᱮᱭᱟᱜᱼᱟ, ᱚᱱᱠᱟᱧ ᱵᱩᱡᱷᱟᱹᱣᱟ᱾ ᱵᱚᱠᱚᱧ, ᱮᱭᱟ ᱱᱚᱝᱠᱟᱱᱟᱜ ᱚᱵᱚᱥ ᱫᱚ ᱫᱚᱦᱚ ᱠᱟᱜ ᱢᱮ ᱟᱨ ᱱᱟᱯᱟᱭ ᱰᱟᱦᱟᱨ ᱛᱮ ᱛᱟᱲᱟᱢ ᱢᱮ᱾ ᱚᱱᱟ ᱢᱟ ᱱᱟᱯᱟᱭ ᱰᱟᱦᱟᱨ ᱛᱮ ᱱᱟᱯᱟᱭ᱾ ᱛᱤᱱᱟᱹᱜ ᱠᱚᱥᱴᱚ ᱠᱟᱛᱮ ᱟᱭᱳ ᱵᱟᱵᱟ ᱱᱚᱣᱟ ᱜᱚᱰᱟ ᱵᱷᱤᱴᱟᱹ ᱢᱟᱜ ᱵᱷᱟᱜ ᱠᱟᱛᱮ ᱠᱷᱮᱛ ᱠᱚ ᱵᱮᱱᱟᱣ ᱟᱠᱟᱫ ᱵᱚᱱᱟ᱾ ᱦᱳᱭ᱾ ᱟᱨ ᱱᱤᱛᱚᱜ ᱟᱵᱚ ᱥᱚᱨᱠᱟᱨ ᱯᱟᱦᱴᱟ ᱠᱷᱚᱱ ᱪᱮᱫ ᱞᱮᱠᱟ ᱠᱷᱮᱛ ᱵᱟᱹᱫᱽ ᱵᱮᱱᱟᱣ ᱞᱟᱹᱜᱤᱫ ᱫᱟᱲᱮ ᱮᱢᱟ ᱵᱚᱱ ᱠᱟᱱᱟ᱾ ᱮᱭᱟ ᱫᱟᱫᱟ, ᱠᱷᱮᱛ ᱢᱟᱧ ᱵᱮᱱᱟᱣ ᱟᱠᱟᱫ, ᱟᱫᱚ ᱢᱤᱫᱴᱟᱝ ᱰᱟᱝᱨᱤᱭᱟᱭ ᱜᱚᱡ ᱮᱫ ᱛᱤᱧ᱾ ᱟᱫᱚ ᱴᱟᱠᱟ ᱢᱟ ᱵᱟᱹᱱᱩᱜ ᱛᱤᱧ, ᱪᱟᱥ ᱱᱤᱭᱟᱹ ᱵᱟᱨ ᱫᱚ ᱜᱚᱡ ᱵᱷᱟᱜᱽ ᱛᱤᱧ ᱮᱢ ᱞᱮᱫ ᱠᱚᱣᱟ᱾ ᱟᱫᱚ ᱡᱟᱹᱱᱤᱡ ᱟᱹᱣᱨᱤ ᱠᱚ ᱨᱟᱠᱟᱵᱟ, ᱤᱧ ᱫᱚ ᱵᱟᱹᱧ ᱦᱟᱛᱟᱣ ᱠᱟᱫᱟ ᱠᱷᱚᱵᱚᱨ ᱠᱚᱫᱚ᱾ ᱚᱱᱟ ᱜᱮᱛᱚᱢ ᱵᱷᱩᱞ ᱠᱮᱜᱼᱟ ᱵᱚᱭᱦᱟ᱾ ᱥᱩᱫᱷᱩ ᱥᱚᱨᱠᱟᱨ ᱡᱩᱫᱤ ᱠᱷᱮᱛ ᱮ ᱵᱮᱱᱟᱣ ᱟᱢᱟ, ᱛᱟᱦᱞᱮ ᱱᱚᱣᱟ ᱦᱚᱸᱛᱚᱢ ᱢᱮᱱᱟ, "ᱤᱧ ᱫᱚ ᱪᱟᱥ ᱦᱚᱪᱚᱣᱟᱹᱧ ᱢᱮ᱾" ᱪᱟᱣᱞᱮ ᱮᱢᱟ ᱵᱚᱱ ᱠᱟᱱᱟ, ᱥᱩᱫᱷᱩ ᱚᱱᱟ ᱥᱩᱢᱩᱝ ᱦᱚᱸ ᱵᱟᱝ, ᱱᱤᱛᱚᱜ ᱢᱟ ᱟᱨᱚ ᱫᱩᱣᱟᱹᱨᱮ ᱫᱩᱣᱟᱹᱨᱮ᱾ ᱛᱟᱦᱞᱮ ᱱᱚᱣᱟ ᱦᱚᱸᱢ ᱢᱮᱱᱟ, "ᱟᱢ ᱫᱚ ᱟᱨᱚ ᱤᱧ ᱫᱚ ᱤᱥᱤᱱ ᱦᱚᱴᱚᱣᱟᱹᱧ ᱢᱮ᱾" ᱱᱚᱣᱟ ᱠᱤ ᱥᱚᱢᱵᱷᱚᱵ ᱠᱟᱱᱟ? ᱟᱢ ᱩᱭᱦᱟᱹᱨᱚᱜ ᱢᱮᱥᱮ᱾ ᱚᱱᱟ ᱞᱟᱹᱜᱤᱫ ᱜᱮᱛᱚ ᱵᱟᱹᱦᱩ ᱫᱚ ᱧᱩ ᱠᱮᱫᱮ᱾ ᱪᱮᱫ ᱮᱢ ᱢᱮᱱ ᱠᱮᱫᱟ? ᱵᱟᱝ, ᱢᱮᱱ ᱫᱚ ᱪᱮᱫ ᱵᱟᱹᱧ ᱢᱮᱱ ᱠᱮᱫᱟ᱾ ᱢᱮᱱᱮᱫ ᱛᱟᱦᱮᱱᱤᱧ ᱡᱮ ᱟᱢᱟᱜ ᱠᱟᱛᱷᱟ ᱜᱮ ᱱᱟᱯᱟᱭᱟ᱾ ᱡᱮ ᱡᱟᱦᱟᱸᱢ ᱞᱟᱹᱭ ᱠᱮᱫ ᱛᱟᱞᱟᱝᱟ, ᱱᱚᱜᱼᱚᱭ ᱡᱮ ᱡᱩᱫᱤ ᱟᱢᱟᱜ ᱠᱟᱛᱷᱟ ᱞᱮᱠᱟᱛᱤᱧ ᱪᱟᱞᱟᱜᱼᱟ, ᱡᱟᱹᱱᱤᱡ ᱵᱟᱹᱦᱩ ᱵᱟᱭ ᱫᱟᱲᱮᱭᱟᱜᱼᱟ, ᱥᱮ ᱫᱟᱫᱟ? ᱦᱚᱭᱛᱚᱢ ᱵᱩᱡᱽ ᱫᱟᱲᱮᱭᱟᱜ ᱠᱟᱱ ᱜᱮᱭᱟ᱾ ᱛᱟᱦᱞᱮ ᱤᱧ ᱢᱮᱛᱟᱢ ᱠᱟᱹᱱᱟᱹᱧ, ᱛᱮᱦᱮᱧ ᱠᱷᱚᱱ ᱫᱚ ᱦᱟᱺᱰᱤ ᱯᱟᱹᱣᱨᱟᱹ ᱧᱩ ᱵᱟᱹᱜᱤ ᱢᱮ᱾ ᱟᱫᱚ ᱟᱨ ᱠᱷᱮᱛ ᱵᱟᱹᱫᱽ ᱫᱚ ᱪᱟᱥ ᱨᱮᱭᱟᱜ ᱜᱮ ᱠᱩᱨᱩᱢᱩᱴᱩᱭ ᱢᱮ᱾ ᱪᱮᱫᱟᱜ ᱥᱮ ᱱᱤᱛᱚᱜ ᱥᱚᱨᱠᱟᱨ ᱯᱟᱦᱴᱟ ᱠᱷᱚᱱ ᱪᱮᱫ ᱞᱮᱠᱟ ᱵᱚᱞᱚᱠ ᱠᱷᱚᱱ ᱱᱤᱭᱟᱹ ᱵᱟᱨ ᱟᱢ 3 ᱠᱮᱡᱤ ᱤᱛᱟᱹ ᱞᱮ ᱮᱢᱟᱫ ᱢᱮᱭᱟ᱾ ᱟᱫᱚ ᱚᱱᱟ ᱫᱚ ᱦᱟᱱᱮ ᱵᱷᱟᱜᱽ ᱛᱮ ᱡᱟᱦᱟᱸ ᱞᱤᱧ ᱪᱟᱥ ᱠᱟᱜ, ᱩᱱᱤ ᱜᱤᱧ ᱮᱢᱟ ᱫᱮᱭᱟ᱾ ᱢᱮᱛᱟᱭ ᱠᱟᱹᱱᱟᱹᱧ, "ᱢᱟ, ᱤᱧ ᱵᱟᱠᱷᱨᱟ ᱫᱚ ᱱᱚᱣᱟ ᱜᱮ ᱪᱷᱩᱲᱭᱟᱹᱣ ᱠᱟᱜ ᱢᱮ ᱤᱧ ᱯᱟᱦᱴᱟ ᱥᱮᱫ ᱠᱷᱚᱱ ᱫᱚ, ᱟᱨ ᱚᱱᱟ ᱜᱮ ᱦᱟᱸᱜ ᱯᱮ ᱫᱷᱟᱣ ᱞᱟᱝ ᱵᱷᱟᱜᱟ᱾ ᱥᱟᱨ ᱠᱚᱫᱚ ᱟᱢᱟᱜ ᱜᱮ ᱦᱟᱸᱜ ᱠᱷᱟᱹᱲ ᱢᱮ, ᱟᱵᱟᱨ ᱯᱮ ᱵᱷᱟᱜᱽ ᱨᱮ ᱟᱢ ᱵᱟᱨ ᱵᱷᱟᱜᱽ ᱤᱧ ᱮᱢᱟᱢᱟ, ᱤᱧ ᱢᱤᱫ ᱵᱷᱟᱜᱽ ᱤᱧ ᱮᱢᱟᱢᱟ᱾" ᱚᱱᱠᱟ ᱠᱟᱛᱮ ᱠᱤ ᱜᱟᱱᱚᱜᱼᱟ? ᱥᱩᱡᱳᱜᱽ ᱥᱩᱵᱤᱫᱷᱟ ᱠᱚ ᱮᱢᱚᱜ ᱠᱟᱱᱟ᱾ ᱟᱨ ᱟᱵᱚ? ᱠᱷᱟᱹᱞᱤ ᱧᱩ ᱠᱟᱛᱮ ᱜᱮᱢ ᱫᱟᱬᱟ ᱵᱟᱲᱟᱭ ᱠᱟᱱᱟ ᱦᱚᱯᱚᱱ᱾ ᱟᱨ ᱟᱵᱚ ᱫᱚ ᱠᱟᱹᱴᱤᱡ ᱦᱚᱸ ᱵᱟᱵᱚᱱ ᱩᱭᱦᱟᱹᱨᱮᱜᱼᱟ᱾ ᱥᱟᱹᱨᱤ ᱜᱮ ᱛᱟᱭᱟ, ᱱᱚᱣᱟ ᱫᱚ ᱩᱭᱦᱟᱹᱨ ᱠᱚ ᱩᱭᱦᱟᱹᱨ᱾ ᱟᱨᱮ ᱥᱤᱠᱠᱷᱤᱛ ᱜᱤᱫᱽᱨᱟᱹ ᱠᱟᱱᱟ ᱢᱮᱭᱟ, ᱠᱟᱹᱴᱤᱡ ᱩᱭᱦᱟᱹᱨ ᱢᱮ᱾ ᱟᱨ ᱚᱱᱟ ᱯᱷᱚᱨᱚᱢ ᱧᱮᱞ ᱛᱤᱧ ᱢᱮᱥᱮ, ᱪᱮᱫ ᱞᱮᱠᱟ ᱠᱚ ᱯᱩᱨᱩᱱ ᱟᱠᱟᱫ ᱛᱤᱧᱟᱹ᱾ ᱵᱤᱴᱤ ᱩᱱᱤ ᱢᱮᱢᱵᱟᱨ ᱵᱟᱹᱵᱩ ᱦᱮᱡ ᱞᱮᱱᱟᱭ ᱟᱨ ᱤᱧ ᱫᱚ ᱵᱩᱡᱽ ᱵᱟᱹᱧ ᱵᱩᱡᱽ ᱠᱮᱫᱟ, ᱚᱸᱰᱮ ᱴᱷᱤᱠ ᱡᱟᱭᱜᱟ ᱨᱮ ᱥᱳᱭ ᱟᱠᱟᱫᱼᱟ ᱥᱮ ᱵᱟᱭ ᱥᱳᱭ ᱟᱠᱟᱫᱟ, ᱚᱱᱟ ᱢᱟ ᱜᱚᱱᱰᱚᱜᱳᱞ᱾ ᱭᱟ, ᱪᱮᱫ ᱠᱟᱱᱟ ᱭᱟ? ᱚ᱾ ᱜᱮᱭᱟ ᱵᱟᱝ? ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱯᱩᱨᱩᱱ ᱠᱚᱫᱚ ᱴᱷᱤᱠ ᱜᱮᱭᱟ᱾ ᱴᱷᱤᱠ ᱜᱮ ᱯᱩᱨᱩᱱ ᱠᱟᱫᱟ ᱵᱟᱝ? ᱦᱮᱸ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱦᱳᱭ᱾ ᱟᱸᱡᱚᱢ ᱢᱮ᱾ ᱦᱳᱭ᱾ ᱛᱤᱱᱟᱹᱜ ᱜᱚᱱᱚᱝ ᱠᱚ ᱧᱟᱢᱚᱜ ᱠᱟᱱᱟ, ᱟᱨᱦᱚᱸ ᱟᱹᱜᱩᱭ ᱢᱮ᱾ ᱦᱮᱸ, ᱛᱚᱵᱮ ᱤᱧ ᱫᱚ ᱛᱮᱦᱮᱧ ᱠᱷᱚᱱ ᱜᱮ ᱪᱷᱩᱴᱟᱹᱣ᱾ ᱟᱫᱚ ᱚᱠᱟ ᱨᱮ ᱫᱟᱫᱟᱢ ᱧᱟᱢ ᱠᱮᱫᱟ ᱱᱚᱣᱟ ᱠᱟᱜᱚᱡᱽ ᱠᱚᱫᱚ? ᱱᱚᱣᱟ ᱜᱮ ᱢᱤᱴᱤᱝ ᱞᱟᱹᱜᱤᱫ ᱛᱮ ᱡᱚᱛᱚᱢ ᱧᱮᱞ ᱮᱫᱟ᱾ ᱵᱟᱵᱟ, ᱤᱧ ᱦᱚᱸ ᱟᱫᱚ ᱦᱚᱯᱚᱱ ᱢᱟᱹᱭ ᱛᱟᱦᱮᱸ ᱞᱮᱱ᱾ ᱦᱮᱸ, ᱦᱟᱹᱱᱤ ᱤᱧ ᱠᱟᱠᱟ ᱨᱮ᱾ ᱤᱧ ᱠᱟᱠᱟ ᱨᱮ? ᱦᱮᱸ, ᱦᱮᱸ᱾ ᱩᱱᱤ ᱞᱟᱹᱜᱤᱫ ᱤᱧ ᱦᱚᱧ ᱢᱮᱱᱮᱫ ᱛᱟᱦᱮᱱᱟ, ᱡᱩᱫᱤ ᱠᱤᱪᱷᱩ ᱚᱱᱛᱮ ᱠᱷᱚᱡ ᱠᱚ ᱠᱟᱹᱴᱤᱡ ᱠᱚ ᱤᱢᱟᱹᱧ ᱠᱷᱟᱱ ᱛᱟᱦᱞᱮ ᱱᱟᱜᱼᱟᱭ ᱡᱚᱛᱚ ᱠᱤᱪᱷᱩᱢ ᱵᱮᱵᱚᱥᱛᱷᱟ ᱟᱫᱮᱭᱟ, ᱛᱚᱵᱮ ᱡᱟᱜᱮ ᱯᱮᱲᱟ ᱞᱮᱠᱟ ᱡᱤᱞ ᱠᱚ, ᱤᱭᱟᱹ ᱠᱚ, ᱱᱚᱱᱛᱮ ᱠᱚ᱾ ᱚᱱᱟ ᱫᱚ ᱟᱢ ᱫᱚ ᱟᱞᱚᱢ ᱩᱭᱦᱟᱹᱨᱚᱜᱼᱟ᱾ ᱦᱮᱸ? ᱵᱟᱯᱞᱟ ᱠᱷᱚᱨᱪᱟ ᱛᱚᱢ ᱢᱮᱱᱫᱟ? ᱦᱳᱭ᱾ ᱵᱟᱯᱞᱟ ᱠᱷᱚᱨᱪᱟ ᱫᱚᱠᱚ ᱩᱱᱠᱩ ᱡᱚᱛᱚ ᱠᱚ ᱵᱚᱦᱚᱱᱟ᱾ 18 ᱵᱚᱪᱷᱚᱨ ᱯᱟᱨᱚᱢ ᱞᱮᱱᱠᱷᱟᱱ ᱜᱮ ᱩᱱᱠᱩ ᱵᱟᱯᱞᱟ ᱠᱷᱚᱨᱪᱟ ᱠᱚ ᱵᱚᱦᱚᱱᱟ᱾ ᱟᱫᱚ 25,000 ᱠᱟᱛᱮ᱾ ᱥᱚᱨᱠᱟᱨ ᱜᱮ ᱮᱢᱚᱜ ᱠᱟᱱᱟ ᱱᱮᱛᱟᱨ? ᱦᱮᱸ? ᱥᱚᱨᱠᱟᱨ ᱜᱮ ᱮᱢᱚᱜ ᱠᱟᱱᱟ? ᱦᱮᱸ, ᱟᱫᱚ ᱵᱟᱠᱷᱟᱱ ᱫᱚ ᱟᱨ ᱚᱠᱚᱭ ᱮᱢᱟᱢᱟ? ᱦᱮᱸ᱾ ᱛᱚᱵᱮ ᱤᱧ ᱠᱟᱹᱴᱤᱡ ᱚᱱᱟ ᱟᱞᱮᱭᱟᱜ ᱚᱱᱟ ᱪᱮᱛᱟᱱ ᱵᱟᱹᱭᱦᱟᱹᱲ ᱠᱟᱹᱴᱤᱡ ᱩᱭᱩᱝ ᱠᱚ ᱞᱟᱹᱜᱤᱫ, ᱤᱨ ᱠᱮᱫᱟ ᱯᱮ ᱥᱮ ᱵᱟᱝ? ᱦᱮᱸ ᱛᱚ, ᱴᱷᱤᱠ ᱜᱮᱭᱟ᱾ ᱦᱮᱸ ᱛᱚ᱾ ᱟᱨ ᱱᱚᱝᱠᱟ ᱦᱤᱨᱤ ᱵᱟᱲᱟ ᱞᱮᱢ, ᱦᱳᱭ? ᱦᱮᱸ, ᱦᱤᱡᱩᱜ ᱤᱧ᱾ ᱟᱨ ᱢᱮᱛᱟᱫ ᱢᱮᱭᱟ ᱦᱟᱺᱰᱤ ᱯᱟᱹᱣᱨᱟᱹ ᱫᱚ ᱟᱞᱚᱢ ᱧᱩᱭᱟ᱾ ᱮᱠᱫᱚᱢ ᱫᱟᱫᱟ, ᱠᱟᱹᱴᱤᱡ ᱟᱫᱚ ᱵᱟᱝ, ᱟᱫᱚ ᱵᱟᱹᱧ ᱧᱩᱭᱟ, ᱵᱟᱹᱧ ᱧᱩᱭᱟ, ᱮᱠᱫᱚᱢ ᱵᱟᱹᱧ ᱧᱩᱭᱟ᱾ ᱩᱱᱟᱹᱜ ᱪᱮᱦᱨᱟ ᱪᱮᱦᱨᱟ ᱪᱮᱫ ᱞᱮᱠᱟᱢ ᱵᱟᱹᱲᱤᱡ ᱪᱟᱵᱟ ᱠᱮᱫ ᱛᱟᱢᱟ? ᱟᱫᱚ ᱦᱟᱸᱰᱮ ᱱᱟᱰᱮ ᱜᱤᱛᱤᱡ ᱵᱟᱲᱟ ᱠᱟᱛᱮ ᱟᱫᱚ ᱪᱮᱫ ᱮᱢ ᱦᱮᱸ ᱛᱚ, ᱴᱷᱤᱠ ᱜᱮᱭᱟ, ᱴᱷᱤᱠ ᱜᱮᱭᱟ᱾ ᱦᱮᱸ ᱛᱚ, ᱟᱨ ᱟᱸᱡᱚᱢ ᱢᱮ, ᱠᱟᱛᱷᱟ ᱠᱚ ᱟᱸᱡᱚᱢ ᱠᱟᱭ ᱢᱮ, ᱩᱱᱟᱹᱜ ᱫᱚ ᱟᱞᱚᱢ ᱧᱩᱭᱟ, ᱦᱮᱸ? ᱦᱮᱸ ᱛᱚ, ᱴᱷᱤᱠ ᱜᱮᱭᱟ, ᱴᱷᱤᱠ ᱜᱮᱭᱟ᱾ ᱦᱩᱰᱤᱧ ᱵᱟᱹᱦᱩ᱾ ᱦᱳᱭ᱾ ᱛᱟᱦᱞᱮ ᱢᱮᱢᱵᱟᱨ ᱵᱟᱹᱵᱩ ᱦᱤᱡᱩᱜ ᱢᱮᱱ ᱟᱠᱟᱫᱼᱟ᱾ ᱟᱫᱚ ᱦᱤᱡᱩᱜ ᱠᱟᱱᱟ ᱦᱟᱸᱜ, ᱟᱹᱞᱤᱧ ᱦᱟᱸᱜ ᱵᱟᱝ ᱛᱟᱦᱮᱱ ᱞᱤᱧ ᱢᱮᱱ ᱮᱫᱟ᱾ ᱚᱠᱟ ᱥᱮᱫ ᱵᱮᱱ ᱪᱟᱞᱟᱜᱼᱟ? ᱟᱹᱞᱤᱧ ᱠᱟᱹᱴᱤᱡ ᱦᱟᱛᱚᱢ ᱛᱟᱠᱚ ᱴᱷᱮᱱ ᱞᱤᱧ ᱪᱟᱞᱟᱜᱼᱟ, ᱦᱮᱸ? ᱟᱨ ᱡᱩᱫᱤ ᱦᱤᱡᱩᱜ ᱠᱟᱱ ᱠᱷᱟᱱ ᱵᱷᱟᱞᱮ ᱠᱟᱛᱷᱟ, ᱟᱨ ᱵᱟᱠᱷᱟᱱ ᱦᱟᱸᱜ ᱦᱮᱸ ᱛᱚ, ᱦᱮᱸ ᱛᱚ᱾ ᱛᱟᱦᱞᱮ ᱠᱷᱟᱱ ᱠᱟᱜᱚᱡᱽ ᱠᱚᱫᱚ ᱡᱚᱛᱚ ᱵᱮᱱ ᱯᱩᱨᱩᱱ ᱦᱚᱪᱚ ᱟᱠᱟᱫ ᱠᱚᱣᱟ? ᱦᱮᱸ, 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 ᱯᱩᱨᱩᱱ ᱦᱚᱪᱚ ᱟᱠᱟᱫ ᱠᱚᱣᱟᱞᱤᱧ᱾ ᱟᱨ ᱚᱱᱠᱟ ᱤᱭᱟᱹ ᱠᱚ ᱞᱟᱹᱭ ᱮᱫᱟ, ᱚᱱᱟ ᱞᱤᱧ ᱡᱮᱨᱚᱠᱥ ᱦᱚᱪᱚ ᱟᱠᱟᱫ ᱠᱚᱣᱟ᱾ ᱮᱱᱠᱷᱟᱱ ᱜᱮ ᱟᱨ ᱦᱮᱸ ᱛᱚ, ᱢᱮᱨᱚᱢ ᱵᱮᱱ ᱧᱮᱞ ᱠᱮᱫ ᱠᱚᱣᱟ? ᱦᱮᱸ, ᱦᱮᱸ᱾ ᱵᱟᱠᱚ ᱠᱷᱩᱛᱤ ᱟᱠᱟᱫ ᱠᱚᱣᱟ? ᱵᱟ, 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 ᱵᱟ᱾ ᱩᱪᱟᱹᱲ ᱦᱚᱴᱚ ᱟᱠᱟᱫ ᱠᱚᱣᱟᱞᱤᱧ, ᱛᱟᱨᱯᱚᱨ ᱩᱱᱠᱩ ᱫᱚ ᱚᱱᱟ ᱱᱤᱭᱮ ᱪᱤᱱᱛᱟᱹ ᱫᱚ ᱵᱟᱹᱱᱩᱜᱼᱟ᱾ ᱫᱟᱫᱟ, ᱫᱚᱢᱮ ᱥᱮᱛᱟ ᱠᱚ ᱦᱤᱡᱩᱜ ᱠᱟᱱᱟ᱾ ᱥᱮᱛᱟ ᱫᱚᱠᱚ ᱦᱤᱡᱩᱜ ᱠᱟᱱ ᱜᱮᱭᱟ, ᱚᱱᱛᱮ ᱨᱮ ᱟᱫᱚ ᱚᱱᱟ ᱵᱟᱹᱫᱽ ᱥᱮᱫ ᱨᱮ ᱠᱟᱹᱴᱤᱡ ᱠᱚ ᱦᱩᱲᱩ ᱠᱚᱠᱚ ᱤᱨ ᱵᱟᱲᱟᱭᱮᱫ ᱜᱮᱭᱟ ᱛᱚ, ᱟᱫᱚ ᱩᱱᱠᱩ ᱞᱟᱹᱭᱟᱫ ᱠᱚᱣᱟ ᱠᱚ ᱡᱮ, ᱢᱟ ᱠᱟᱹᱴᱤᱡ ᱞᱚᱠᱠᱷᱚ ᱠᱚ ᱛᱟᱞᱮ ᱯᱮ ᱟᱨ ᱦᱮᱸ ᱫᱟᱫᱟ, ᱟᱨ ᱪᱮᱫ ᱮᱢ ᱞᱟᱹᱭᱮᱫ ᱛᱟᱦᱮᱸᱫ? ᱠᱨᱤᱥᱚᱠ ᱵᱚᱱᱫᱷᱩ ᱥᱮ ᱠᱤᱥᱟᱱ ᱠᱨᱮᱰᱤᱴ ᱠᱟᱨᱰ? ᱦᱮᱸ, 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 ᱚᱱᱟ ᱞᱤᱧ ᱟᱨ ᱞᱤᱧ ᱞᱟᱹᱭᱫᱟ, ᱟᱵᱮᱱ ᱫᱚ ᱡᱚᱢ ᱵᱟᱲᱟ ᱠᱟᱛᱮ ᱠᱟᱹᱴᱤᱡ ᱵᱮᱝᱠ ᱥᱮᱫ ᱪᱟᱞᱟᱜ ᱵᱮᱱ᱾ ᱦᱮᱸ, ᱟᱹᱞᱤᱧᱟᱜ ᱵᱮᱜᱽ ᱨᱮ ᱦᱟᱸᱜ ᱚᱱᱟ ᱟᱵᱮᱱᱟᱜ ᱮᱠᱟᱣᱩᱱᱴ ᱵᱳᱭ ᱢᱮᱱᱟᱜᱼᱟ, ᱟᱨ ᱠᱟᱹᱴᱤᱡ ᱧᱮᱞ ᱦᱚᱪᱚᱭ ᱵᱮᱱ, ᱟᱨ ᱯᱚᱭᱥᱟ ᱡᱩᱫᱤ ᱵᱚᱞᱚ ᱟᱠᱟᱱ ᱠᱷᱟᱱ ᱠᱟᱹᱴᱤᱡ ᱛᱩᱞᱟᱹᱣ ᱛᱚᱨᱟᱭ ᱵᱮᱱ, ᱦᱮᱸ ᱥᱮ? ᱠᱟᱹᱴᱤᱡ ᱵᱟᱹᱱᱩᱜ ᱛᱟᱵᱮᱱᱟ, ᱡᱟᱛᱟ ᱢᱮᱱᱟᱜ ᱛᱟᱵᱮᱱᱟ᱾ ᱦᱮᱸ, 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 ᱦᱮᱸ᱾ ᱦᱮᱸ, ᱛᱚᱵᱮ ᱞᱤᱧ ᱧᱮᱞ ᱛᱚᱨᱟᱭᱟ ᱦᱟᱸᱜ᱾ ᱵᱮᱥᱤ ᱫᱚ 500 ᱴᱟᱠᱟ ᱜᱮ ᱛᱩᱞᱟᱹᱣ ᱵᱮᱱ, ᱦᱮᱸ? ᱦᱮᱸ᱾ ᱢᱟᱱᱮ ᱵᱚᱞᱚ ᱠᱟᱛᱮ 500 ᱴᱟᱠᱟ ᱜᱮ ᱛᱩᱞᱟᱹᱣ ᱵᱮᱱ᱾ ᱡᱟᱛᱟ ᱵᱮᱲᱟ ᱨᱮ ᱯᱷᱳᱱ ᱟᱫᱮ ᱛᱟᱦᱮᱱᱟᱞᱤᱧ, ᱩᱱᱤ ᱢᱮᱱᱫᱟ ᱦᱟᱸᱜ ᱤᱧ 1.5 ᱥᱚᱯᱛᱟᱦ ᱜᱟᱱ ᱯᱚᱨᱮᱧ ᱪᱟᱞᱟᱜᱼᱟ᱾ ᱦᱤᱡᱩᱜ ᱞᱟᱹᱜᱤᱫ ᱮ? ᱦᱮᱸ᱾ ᱛᱟᱦᱞᱮ ᱠᱷᱟᱱ ᱱᱟᱯᱟᱭᱚᱜ ᱜᱮᱭᱟ ᱦᱟᱸᱜ᱾ ᱢᱟᱨᱟᱝ ᱫᱟᱹᱭ ᱦᱤᱡᱩᱜ ᱠᱷᱟᱱ, ᱵᱟᱝ ᱥᱮ? ᱦᱮᱸ ᱛᱚ, ᱛᱟᱦᱞᱮ ᱪᱟᱞᱟᱜ ᱵᱮᱱ ᱛᱚ, ᱦᱮᱸ? ᱦᱮᱸ ᱫᱟᱫᱟ, ᱛᱟᱦᱞᱮ ᱵᱤᱴᱤᱭᱟᱜ ᱠᱷᱚᱵᱚᱨ ᱫᱚ ᱢᱟᱨᱟᱝ ᱫᱟᱹᱭ ᱫᱚ ᱞᱟᱹᱭ ᱟᱠᱟᱫᱮᱭᱟ ᱥᱮ ᱵᱟᱝ? ᱦᱮᱸ, ᱦᱮᱸ, ᱵᱟ, ᱡᱚᱛᱚ ᱯᱷᱳᱱ ᱠᱟᱛᱮ ᱡᱚᱛᱚ ᱞᱤᱧ ᱞᱟᱹᱭ ᱟᱠᱟᱫᱮᱭᱟ᱾ ᱫᱚᱢᱮ ᱠᱩᱥᱤ ᱟᱠᱟᱱᱟ᱾ ᱟᱨ ᱩᱱᱠᱩ ᱱᱟᱢᱟᱞ ᱠᱤᱥᱟᱹᱬ ᱠᱚᱦᱚᱸ ᱵᱟᱝ, ᱫᱚᱢᱮ ᱠᱚ ᱧᱩᱛᱩᱢᱮᱫ ᱞᱤᱧᱟ, ᱪᱮᱫ ᱞᱤᱧ ᱢᱮᱱᱟ, ᱞᱟᱡᱟ ᱯᱟᱲᱟ ᱞᱤᱧ ᱵᱩᱡᱽ ᱮᱫᱟ᱾ ᱢᱮᱱᱫᱟ ᱠᱚ, "ᱯᱷᱟᱞᱱᱟ ᱫᱟᱫᱟ, তোমার বিটি কত নাম্বার পাইছে?" কি করবো বড় ভাই, গরিব লোকের জ্বালা তো বুঝতে পারছিস। পাইয়েছে, তাহলে তো ভালো করে আরো পড়াশোনা করতে বলবে। ᱦᱮᱸ, ᱴᱷᱤᱠ ᱜᱮᱭᱟ, ᱵᱷᱟᱜᱮ ᱴᱷᱤᱠ ᱜᱮᱭᱟ, ᱤᱭᱟᱹ ᱤᱧ ᱫᱟ᱾ ᱦᱮᱸ ᱛᱚ, ᱛᱟᱦᱞᱮ ᱟᱹᱞᱤᱧ ᱫᱚ ᱛᱟᱦᱞᱮ ᱚᱱᱛᱮ ᱜᱮᱞᱤᱧ ᱪᱟᱞᱟᱣ ᱞᱮᱱ ᱜᱮ᱾ ᱦᱮᱸ, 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 ᱴᱷᱤᱠ ᱜᱮᱭᱟ᱾ ᱢᱮᱢᱵᱟᱨ ᱵᱟᱹᱵᱩ ᱦᱟᱸᱜ ᱛᱤᱨᱮ ᱦᱤᱡᱩᱜ ᱠᱟᱱᱟ ᱦᱟᱸᱜ, ᱠᱚᱭᱚᱜ ᱠᱚᱭᱚᱜ ᱠᱟᱭ ᱠᱟᱱᱟ, ᱵᱟᱠᱷᱟᱱ ᱟᱹᱞᱤᱧ ᱦᱚᱸ ᱚᱱᱛᱮ ᱠᱚᱥᱮᱫ ᱞᱤᱧ ᱪᱟᱞᱟᱜᱼᱟ᱾ ᱥᱟᱹᱨᱤ ᱜᱮ᱾ ᱦᱮᱸ, ᱠᱟᱜᱚᱡᱽ ᱠᱚᱢ ᱥᱳᱭ ᱦᱚᱪᱚ ᱠᱮᱫᱟ ᱥᱮ ᱵᱟᱝ? ᱦᱮᱸ, ᱠᱟᱜᱚᱡᱽ ᱤᱧ ᱥᱳᱭ ᱦᱚᱪᱚ ᱠᱟᱫᱟ ᱟᱨ ᱤᱧ ᱦᱚᱧ ᱥᱳᱭ ᱠᱟᱫᱟ, ᱦᱮᱸ᱾ ᱟᱨ ᱚᱱᱟ ᱠᱚ ᱧᱮᱞ ᱛᱤᱧ ᱢᱮᱥᱮ, ᱚᱱᱟ ᱠᱚ ᱴᱷᱤᱠ ᱴᱷᱟᱠ ᱦᱩᱭ ᱠᱟᱱ ᱛᱤᱧᱟᱹ ᱥᱮ ᱵᱟᱝ? ᱚᱱᱟ ᱫᱚ ᱯᱷᱚᱨᱚᱢ ᱵᱟᱝ, ᱦᱮᱸ? ᱟᱨ ᱚᱱᱟ ᱠᱚ ᱧᱮᱞ ᱛᱤᱧ ᱢᱮᱥᱮ, ᱚᱱᱟ ᱠᱚ, ᱦᱮᱸ, ᱧᱮᱞ ᱤᱧ, ᱧᱮᱞ ᱤᱧ᱾ ᱢᱟᱨᱟᱝᱵᱟ, ᱟᱢ ᱫᱚ ᱢᱤᱫ ᱠᱟᱛᱷᱟ ᱛᱮᱢ ᱵᱩᱡᱷᱟᱹᱣ ᱠᱮᱫᱟ ᱡᱮ ᱱᱚᱣᱟ ᱫᱚ ᱵᱤᱴᱤ ᱯᱟᱲᱦᱟᱜ ᱧᱩᱛᱩᱢ ᱛᱮ ᱠᱟᱜᱚᱡᱽ ᱠᱟᱱᱟ᱾ ᱢᱮᱱᱠᱷᱟᱱ ᱩᱱᱠᱩ ᱴᱷᱮᱱ ᱥᱮᱱ ᱞᱮᱱᱟ, ᱵᱟᱠᱚ ᱵᱩᱡᱷᱟᱹᱣ ᱮᱫᱟ᱾ ᱢᱮᱱ ᱫᱟᱠᱚ, "ᱠᱩᱲᱤ ᱜᱤᱫᱟᱹᱨ ᱦᱚᱲ ᱚᱠᱟᱨᱮ ᱛᱤᱱᱟᱹᱜ ᱞᱮ ᱯᱟᱲᱦᱟᱣ ᱦᱚᱪᱚᱭᱟ?" ᱢᱮᱛᱟ ᱠᱚ ᱠᱟᱹᱱᱟᱹᱧ, "ᱠᱩᱲᱤ ᱜᱤᱫᱟᱹᱨ ᱦᱩᱭᱩᱜ, ᱠᱚᱲᱟ ᱜᱤᱫᱟᱹᱨ ᱦᱩᱭᱩᱜ, ᱡᱚᱛᱚ ᱜᱮᱠᱚ ᱥᱚᱢᱟᱱ ᱜᱮᱭᱟ᱾" ᱦᱳᱭ ᱵᱮᱴᱟ᱾ ᱥᱚᱨᱠᱟᱨᱮ ᱢᱮᱱᱫᱟ, "ছেলে কিংবা মেয়ে দুটির বেশি কাবি নেই।" ᱢᱮᱱᱠᱷᱟᱱ ᱩᱱᱠᱩ ᱚᱱᱟ ᱵᱩᱡᱷᱟᱹᱣ ᱨᱮᱭᱟᱜ ᱜᱮ ᱵᱟᱠᱚ ᱪᱮᱥᱴᱟᱭᱮᱫᱟ᱾ ᱢᱮᱱ ᱫᱟᱠᱚ, "ᱟᱞᱮ ᱫᱚ ᱢᱤᱫᱴᱤᱡ ᱠᱚᱲᱟ ᱜᱤᱫᱟᱹᱨ ᱠᱷᱟᱡ ᱫᱚ ᱱᱟᱯᱟᱭ ᱠᱚᱜ ᱛᱟᱞᱮᱭᱟ᱾" ᱱᱮᱛᱟᱨ ᱢᱟ ᱥᱚᱨᱠᱟᱨᱮ ᱨᱟᱭ ᱩᱛᱟᱹᱨ ᱠᱮᱫᱟ, ᱥᱚᱨᱠᱟᱨᱤ ᱦᱟᱥᱯᱟᱛᱟᱞ ᱨᱮ ᱡᱚᱠᱷᱚᱱ ᱵᱟᱹᱦᱩ ᱜᱤᱫᱟᱹᱨ ᱰᱮᱞᱤᱵᱷᱟᱨᱤ ᱠᱟᱛᱮ ᱵᱚᱱ ᱤᱫᱤ ᱠᱚᱣᱟ ᱥᱮ, ᱵᱟᱨᱭᱟ ᱜᱤᱫᱟᱹᱨ ᱦᱩᱭ ᱛᱟᱭᱚᱢ ᱫᱚᱠᱚ ᱚᱯᱟᱨᱮᱥᱚᱱ ᱠᱟᱠᱚ ᱠᱟᱱᱟ᱾ ᱡᱤᱱᱤᱥᱟ᱾ ᱚᱱᱟ ᱫᱚ ᱡᱚᱛᱷᱟᱛ ᱠᱟᱛᱷᱟ ᱠᱟᱱ ᱜᱮᱭᱟ᱾ ᱠᱚᱲᱟ ᱜᱤᱫᱽᱨᱟᱹ ᱦᱚᱸ ᱜᱤᱫᱽᱨᱟᱹ ᱜᱮ, ᱟᱨ ᱠᱩᱲᱤ ᱜᱤᱫᱽᱨᱟᱹ ᱦᱚᱸ ᱜᱤᱫᱽᱨᱟᱹ ᱜᱮ᱾ ᱦᱳᱭ ᱢᱟᱨᱟᱝᱵᱟ, ᱤᱱᱟᱹ ᱥᱩᱢᱩᱝ ᱫᱚ ᱵᱟᱝᱟ, ᱡᱩᱫᱤ ᱚᱯᱟᱨᱮᱥᱚᱱ ᱵᱟᱝ ᱦᱩᱭᱩᱜᱼᱟ, ᱫᱚᱥᱟᱨ ᱵᱟᱨ ᱨᱮ ᱡᱟᱦᱟᱸᱭ ᱜᱤᱫᱽᱨᱟᱹ ᱦᱩᱭᱩᱜᱼᱟ ᱥᱮ, ᱩᱱᱤ ᱜᱤᱫᱽᱨᱟᱹ ᱫᱟᱭᱤᱛᱛᱚ ᱫᱚ ᱥᱚᱨᱠᱟᱨ ᱫᱚ ᱵᱟᱭ ᱦᱟᱛᱟᱣᱟ, ᱚᱱᱟ ᱫᱚ ᱱᱤᱡᱮ ᱛᱮᱜᱮ ᱧᱮᱞ ᱦᱩᱭᱩᱜᱼᱟ᱾ ᱢᱮᱱᱠᱷᱟᱱ ᱟᱵᱚ ᱨᱮᱸᱜᱮᱡ ᱦᱚᱲ ᱜᱤᱫᱽᱨᱟᱹ ᱫᱟᱭᱤᱛᱛᱚ ᱵᱟᱵᱚᱱ ᱦᱟᱛᱟᱣ ᱠᱮ, ᱜᱟᱱᱰᱟ ᱜᱟᱱᱰᱟ ᱵᱚᱱ ᱜᱤᱫᱟᱹᱨ ᱠᱟᱠᱚ ᱠᱟᱱᱟ᱾ ᱟᱯᱟᱛᱟᱜ ᱜᱮ ᱫᱳᱥ ᱥᱮ ᱮᱸᱜᱟᱛᱟᱜ ᱜᱮ ᱫᱳᱥ, ᱚᱠᱚᱭ ᱪᱮᱫ ᱮᱢ ᱢᱮᱛᱟᱭᱟ? ᱚᱱᱟ ᱜᱮᱛᱚ ᱵᱮᱴᱟ, ᱪᱮᱫ ᱮᱢ ᱢᱮᱛᱟ ᱠᱚᱣᱟ ᱟᱨ ᱚᱠᱚᱭ ᱛᱤᱱᱟᱹᱜ ᱮᱢ ᱵᱩᱡᱷᱟᱹᱣ ᱠᱚᱣᱟ? ᱩᱭᱦᱟᱹᱨ ᱦᱚᱸᱛᱚ ᱵᱟᱠᱚ ᱩᱭᱦᱟᱹᱨ ᱮᱫᱟ᱾ ᱩᱭᱦᱟᱹᱨ ᱯᱮᱥᱮ ᱦᱚ ᱥᱟᱱᱛᱟᱲ, ᱛᱮᱦᱮᱧ ᱥᱚᱨᱠᱟᱨ ᱯᱟᱦᱴᱟ ᱠᱷᱚᱱ ᱛᱤᱱᱟᱹᱜ ᱜᱚᱲᱚ ᱥᱚᱯᱚᱦᱚᱫ ᱧᱟᱢᱚᱜ ᱠᱟᱱᱟ ᱚᱞ ᱯᱟᱲᱦᱟᱜ ᱞᱟᱹᱜᱤᱫ᱾ ᱦᱳᱭ, ᱥᱠᱩᱞ ᱞᱚᱠᱰᱟᱣᱩᱱ ᱟᱠᱟᱱ ᱨᱮᱦᱚᱸ 11,000 ᱠᱟᱛᱮ ᱜᱤᱫᱽᱨᱟᱹ ᱠᱚ ᱪᱮᱫ ᱵᱮᱴᱟ? ᱦᱳᱭ ᱢᱟᱨᱟᱝᱵᱟ, 11,000 ᱠᱟᱛᱮ ᱴᱟᱠᱟ ᱮᱢᱟ ᱠᱚ ᱠᱟᱱᱟ, ᱜᱤᱫᱽᱨᱟᱹ ᱠᱚ ᱡᱟᱛᱮ ᱱᱟᱯᱟᱭ ᱛᱮᱠᱚ ᱥᱤᱠᱷᱱᱟᱹᱛ ᱫᱟᱲᱮᱭᱟᱜ ᱛᱟᱵᱚᱱ ᱢᱟ᱾ ᱥᱠᱩᱞ ᱢᱟ ᱵᱚᱱᱫᱚ ᱟᱠᱟᱱ, ᱢᱮᱱᱠᱷᱟᱱ ᱡᱟᱠᱮ ᱚᱱᱞᱟᱭᱤᱱ ᱛᱮ ᱠᱞᱟᱥ ᱦᱚᱸᱞᱮ ᱪᱟᱹᱞᱩ ᱟᱠᱟᱫᱟ᱾ ᱤᱱᱟᱹ ᱥᱩᱢᱩᱝ ᱫᱚ ᱵᱟᱝᱟ ᱢᱟᱨᱟᱝᱵᱟ, ᱚᱱᱞᱟᱭᱤᱱ ᱛᱮ ᱠᱞᱟᱥ ᱪᱟᱹᱞᱩ ᱟᱠᱟᱫᱟ᱾ ᱜᱤᱫᱟᱹᱨ ᱠᱚ ᱢᱟᱥᱮ ᱢᱟᱥᱮ ᱵᱳᱭ ᱠᱷᱟᱛᱟ ᱞᱟᱹᱜᱤᱫ ᱫᱚ ᱥᱠᱩᱞ ᱛᱮ ᱦᱚᱦᱚ ᱟᱠᱚ ᱠᱟᱱᱟ, ᱡᱟᱛᱮ ᱩᱱᱠᱩᱣᱟᱜ ᱯᱟᱲᱦᱟᱣ ᱠᱚᱨᱮ ᱚᱠᱟ ᱜᱮ ᱮᱱᱮᱴ ᱟᱞᱚ ᱦᱩᱭᱩᱜ ᱛᱟᱠᱚ ᱢᱟ᱾ ᱦᱳᱭ ᱵᱮᱴᱟ, ᱟᱫᱚ ᱚᱱᱟ ᱜᱮᱛᱚ ᱥᱟᱱᱛᱟᱲ ᱠᱚᱫᱚ ᱩᱠᱩᱨ ᱵᱚᱱ ᱩᱭᱦᱟᱹᱨᱮᱜᱼᱟ? ᱫᱤᱥᱟᱹᱭ ᱢᱮ, ᱥᱮᱫᱟᱭ ᱨᱮᱱ ᱟᱵᱚ ᱟᱹᱫᱤ ᱦᱟᱯᱲᱟᱢ ᱠᱚ ᱵᱤᱨ ᱵᱩᱨᱩ ᱨᱮ ᱫᱟᱨᱮ ᱢᱟᱜ ᱠᱟᱛᱮ ᱠᱚ ᱛᱟᱦᱮᱱ ᱠᱟᱱ ᱛᱟᱦᱮᱱᱟ᱾ ᱥᱟᱦᱟᱱ ᱥᱟᱠᱟᱢ ᱠᱟᱛᱮ ᱵᱚᱱ ᱟᱹᱥᱩᱞᱚᱜ ᱠᱟᱱ ᱛᱟᱦᱮᱱᱟ, ᱵᱟᱡᱟᱨ ᱨᱮᱵᱚᱱ ᱟᱹᱠᱷᱨᱤᱧᱮᱫ ᱛᱟᱦᱮᱱᱟ᱾ ᱩᱭᱦᱟᱹᱨ ᱢᱮᱥᱮ ᱥᱟᱱᱛᱟᱲ, ᱱᱮᱛᱟᱨ ᱥᱚᱨᱠᱟᱨ ᱩᱱᱟᱹᱜ ᱥᱟᱦᱟᱡᱽᱡᱚ ᱮᱢᱟᱢ ᱠᱟᱱᱟ, ᱢᱮᱱᱠᱷᱟᱱ ᱩᱠᱩᱨ ᱛᱟᱢ? ᱵᱚᱠᱚᱧ, ᱨᱟᱹᱥᱠᱟᱹ ᱛᱮ ᱪᱮᱫ ᱢᱮᱢᱮᱱ ᱥᱟᱱᱟᱧ ᱠᱟᱱᱟ ᱵᱟᱲᱟᱭᱟ? ᱞᱟᱹᱭ ᱢᱮ ᱫᱟᱫᱟ᱾ ᱫᱩᱣᱟᱹᱨ ᱛᱟᱢ ᱥᱚᱨᱠᱟᱨ, ᱫᱩᱣᱟᱹᱨ ᱨᱮ ᱥᱟᱱᱛᱟᱲ, ᱩᱭᱦᱟᱹᱨ ᱢᱮᱥᱮ ᱮᱦᱳ ᱟᱢ ᱫᱚ ᱥᱟᱱᱛᱟᱲ, ᱪᱤᱠᱟ ᱟᱢ ᱫᱚ ᱱᱤᱛᱚᱜ ᱛᱟᱭᱚᱢ ᱨᱮ? ᱩᱭᱦᱟᱹᱨ ᱢᱮᱥᱮ ᱳ ᱥᱟᱱᱛᱟᱲ, ᱟᱢ ᱫᱚ ᱪᱮᱫᱟᱜ ᱱᱤᱛᱚᱜ ᱛᱟᱭᱚᱢ ᱨᱮ?